ᱠᱚ, ᱥᱟᱱᱟᱢ ᱠᱚᱜᱮ ᱤᱧᱟᱹᱜ ᱛᱚᱨᱚᱯ ᱠᱷᱚᱱ ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱪᱟᱞ ᱠᱟᱛᱮ ᱢᱤᱫ ᱵᱟᱨ ᱠᱟᱛᱷᱟᱧ ᱞᱟᱹᱭᱟ᱾ ᱞᱟᱦᱟ ᱨᱮᱱ ᱡᱟᱦᱟᱸᱭ ᱟᱵᱚᱨᱮᱱ ᱵᱚᱠᱛᱟ ᱠᱤᱱ ᱞᱟᱹᱭ ᱠᱮᱫᱟ, ᱟᱹᱰᱤ ᱱᱟᱯᱟᱭ ᱠᱟᱛᱷᱟ᱾ ᱵᱷᱟᱨᱚᱛ ᱫᱤᱥᱚᱢ ᱨᱮᱱ ᱟᱵᱚ ᱫᱚ ᱡᱷᱚᱛᱚ ᱠᱷᱚᱱ ᱢᱟᱨᱮ ᱦᱚᱲ᱾ ᱢᱟᱨᱮ ᱦᱚᱲᱟᱜ ᱡᱟᱦᱟᱸᱭ ᱠᱚᱵᱚᱱ ᱯᱟᱲᱦᱟᱣ ᱠᱟᱫᱟ ᱵᱟᱝᱞᱟ ᱤᱛᱤᱦᱟᱥ, ᱡᱮ ᱵᱷᱟᱨᱚᱛᱵᱚᱨᱥᱮᱨ ᱟᱹᱫᱤᱢ ᱟᱹᱫᱤᱵᱟᱹᱥᱤ ᱠᱟᱨᱟ, ᱠᱳᱞ, ᱵᱷᱤᱞ, ᱥᱟᱶᱛᱟᱞ, ᱢᱩᱱᱰᱟ, ᱳᱨᱟᱸᱣ᱾ ᱟᱫᱚ ᱱᱩᱠᱩ ᱟᱨᱡᱚ ᱠᱚ ᱦᱤᱡᱩᱜ ᱢᱟᱲᱟᱝ ᱨᱮᱱ ᱦᱚᱲ ᱠᱟᱱᱟ ᱵᱚᱱ᱾ ᱟᱵᱚ ᱥᱮᱨᱮᱧ ᱨᱮ ᱛᱚᱞ ᱢᱮᱱᱟᱜᱼᱟ, ᱟᱵᱚ ᱫᱚ ᱪᱟᱹᱭᱜᱟᱲ ᱪᱟᱢᱯᱟᱜᱟᱲ ᱨᱮᱱ ᱨᱟᱡᱽ ᱵᱚᱱ ᱛᱟᱦᱮᱸ ᱠᱟᱱᱟ᱾ ᱛᱮᱦᱮᱧ ᱚᱱᱟ ᱠᱚ ᱞᱟᱹᱲᱦᱟᱹᱭ ᱦᱩᱭ ᱠᱟᱱᱟ, ᱞᱟᱹᱲᱦᱟᱹᱭ ᱛᱮ ᱟᱵᱚ ᱵᱚᱱ ᱯᱟᱹᱦᱩᱲ ᱦᱚᱪᱚ ᱟᱠᱟᱱᱟ᱾ ᱚᱸᱰᱮ ᱠᱷᱚᱱ ᱟᱵᱚ ᱟᱵᱚᱣᱟᱜ ᱰᱤ ᱵᱟᱲᱜᱮ ᱵᱟᱹᱜᱤ ᱠᱟᱛᱮ ᱟᱵᱚ ᱫᱟᱹᱲ ᱦᱩᱭ ᱠᱟᱱ ᱛᱟᱵᱚᱱᱟ᱾ ᱟᱫᱚ ᱱᱚᱜᱼᱚᱭ ᱡᱮ ᱦᱟᱱᱟ ᱚᱠᱟ ᱢᱚᱦᱮᱱᱡᱳᱫᱚᱲᱳ ᱥᱮ ᱦᱚᱨᱚᱯᱯᱟ ᱡᱟᱭᱜᱟ ᱠᱷᱚᱱ ᱟᱬᱜᱚ ᱟᱬᱜᱚ ᱛᱮ ᱱᱟᱢᱟᱞ ᱫᱤᱥᱚᱢ, ᱱᱚᱛᱮ ᱢᱟ ᱟᱫᱚ ᱢᱩᱪᱟᱹᱫ ᱮᱱᱟ ᱡᱟᱭᱜᱟ᱾ ᱛᱮᱦᱮᱧ ᱡᱟᱦᱟᱸᱭ ᱞᱟᱹᱭ ᱞᱮᱠᱟ 52ᱴᱤ ᱟᱹᱛᱩ ᱰᱩᱵᱩᱡ ᱮᱱᱟ, ᱠᱚᱝᱥᱟᱵᱚᱛᱤ ᱰᱮᱢ ᱡᱚᱠᱷᱚᱱ ᱠᱚ ᱛᱚᱞ ᱠᱮᱫᱟ, ᱩᱱ ᱥᱚᱢᱚᱭ ᱚᱸᱰᱮ ᱦᱚᱲ, ᱢᱟᱱᱮ, 52ᱴᱤ ᱮᱠᱮᱱ ᱥᱟᱱᱛᱟᱲ ᱟᱹᱛᱩ, ᱮᱠᱮᱱ ᱥᱟᱱᱛᱟᱲ ᱟᱹᱛᱩ ᱰᱩᱵᱩᱡ ᱞᱮᱱᱟ᱾ ᱩᱱ ᱥᱚᱢᱚᱭ ᱩᱱᱠᱩ ᱥᱟᱱᱛᱟᱲ ᱠᱚ ᱜᱚᱴᱟ ᱱᱟᱢᱟᱞ ᱠᱚ ᱪᱷᱩᱲᱭᱟᱹᱣ ᱮᱱᱟ, ᱡᱚᱞ ᱰᱩᱵᱤ ᱡᱟᱦᱟᱸᱭ ᱠᱚ ᱥᱮᱨᱮᱧ ᱨᱮᱠᱚ ᱩᱱ ᱫᱚᱠᱚ ᱞᱟᱹᱭᱟ, "ᱡᱟᱱᱟᱢ ᱫᱤᱥᱚᱢ ᱠᱚ ᱰᱩᱵᱩᱡ ᱠᱮᱫᱟ", ᱦᱮᱸ, ᱜᱚᱲᱟ ᱵᱟᱲᱤ ᱠᱚ ᱛᱚᱞ ᱠᱮᱫᱟ, ᱡᱟᱱᱟᱢ ᱫᱤᱥᱚᱢ ᱠᱚ ᱰᱩᱵᱩᱡ ᱠᱮᱫᱟ᱾ ᱟᱫᱚ ᱱᱚᱝᱠᱟ ᱜᱮ ᱚᱠᱟᱨᱮ ᱠᱟᱨᱠᱷᱟᱱᱟ ᱦᱩᱭᱩᱜ ᱠᱟᱱᱟ, ᱠᱟᱨᱠᱷᱟᱱᱟ ᱠᱷᱚᱱ ᱩᱱᱠᱩ ᱠᱚ ᱞᱟᱜᱟᱭᱮᱫ ᱠᱚᱣᱟ᱾ ᱩᱱᱠᱩᱣᱟᱜ ᱠᱤᱱᱛᱩ ᱯᱩᱱᱚᱨᱵᱟᱥᱚᱱ ᱫᱚ ᱵᱟᱝ ᱦᱩᱭ ᱠᱟᱱᱟ, ᱥᱮ ᱩᱱᱠᱩ ᱞᱟᱹᱜᱤᱫ ᱛᱮ ᱚᱠᱟ ᱨᱮᱠᱚ ᱛᱟᱦᱮᱱᱟ, ᱚᱠᱟᱨᱮ ᱚᱲᱟᱜ ᱫᱩᱣᱟᱹᱨ, ᱱᱚᱜᱼᱚ ᱱᱚᱣᱟ ᱵᱮᱵᱚᱥᱛᱷᱟᱯᱚᱱᱟ ᱫᱚ ᱥᱚᱨᱠᱟᱨ ᱵᱟᱭ ᱠᱚᱨᱟᱣ ᱠᱟᱫᱟ᱾ ᱡᱮᱢᱚᱱ ᱦᱟᱱᱟ ᱫᱤᱥᱚᱢ ᱠᱷᱚᱱ ᱱᱩᱠᱩ ᱡᱚᱠᱷᱚᱱ ᱯᱟᱠᱤᱥᱛᱟᱱ ᱦᱟᱹᱴᱤᱧ ᱮᱱᱟ ᱯᱩᱨᱵᱚ ᱵᱚᱝᱜᱚ, ᱩᱱᱠᱩ ᱡᱚᱠᱷᱚᱱ ᱠᱚ ᱚᱸᱰᱮ ᱠᱷᱚᱱ ᱠᱚ ᱞᱟᱜᱟ ᱠᱮᱫ ᱠᱚᱣᱟ ᱱᱩᱠᱩ ᱵᱟᱝᱜᱟᱞᱤ ᱡᱟᱹᱛᱤ ᱠᱚ, ᱩᱱᱠᱩᱣᱟᱜ ᱫᱚ ᱠᱤᱱᱛᱩ ᱯᱩᱱᱚᱨᱵᱟᱥᱚᱱ ᱦᱩᱭ ᱠᱟᱱᱟ᱾ ᱩᱱᱠᱩ ᱱᱚᱣᱟ ᱫᱤᱥᱚᱢ ᱨᱮ ᱦᱮᱡ ᱠᱟᱛᱮ ᱪᱟᱹᱠᱨᱤ ᱠᱚ ᱧᱟᱢ ᱠᱟᱫᱟ ᱮᱵᱚᱝ ᱩᱱᱠᱩ ᱞᱟᱹᱜᱤᱫ ᱛᱮ ᱥᱚᱨᱠᱟᱨ ᱜᱮ ᱚᱲᱟᱜ ᱫᱩᱣᱟᱹᱨ ᱵᱮᱱᱟᱣ᱾ ᱡᱮᱢᱚᱱ ᱱᱚᱰᱮ ᱟᱵᱚᱣᱟᱜ ᱱᱚᱣᱟ ᱠᱚᱞᱞᱟᱱᱤ ᱨᱮ ᱡᱟᱦᱟᱸ ᱠᱚᱞᱚᱱᱤ ᱠᱚ ᱵᱮᱱᱟᱣ ᱠᱟᱫᱟ, ᱥᱮ ᱢᱚᱨᱤᱪ ᱡᱷᱟᱹᱯᱤ ᱦᱟᱱᱟ ᱤᱭᱟᱹ ᱠᱚᱨᱮ, ᱩᱱᱠᱩ ᱞᱟᱹᱜᱤᱫ ᱫᱚ ᱯᱩᱱᱚᱨᱵᱟᱥᱚᱱ ᱦᱩᱭ ᱠᱟᱱᱟ, ᱠᱤᱱᱛᱩ ᱥᱟᱱᱛᱟᱲ ᱞᱟᱹᱜᱤᱫ ᱛᱮᱫᱚ ᱪᱮᱫ ᱦᱚᱸ ᱵᱟᱝ ᱦᱩᱭ ᱠᱟᱱᱟ᱾ ᱫᱩᱠ ᱫᱚ ᱱᱚᱰᱮ ᱠᱷᱚᱱ ᱜᱮ ᱟᱵᱚᱣᱟᱜ ᱵᱮᱥᱤ᱾ ᱟᱵᱚ ᱧᱮᱧᱮᱞ ᱦᱚᱲ ᱵᱟᱹᱱᱩᱜ ᱠᱚᱣᱟ᱾ ᱛᱮᱦᱮᱧ ᱵᱷᱟᱨᱚᱛᱵᱚᱨᱥᱚ ᱥᱟᱫᱷᱤᱱᱚᱛᱟᱭᱮᱱᱟ, ᱥᱟᱫᱷᱤᱱ ᱵᱷᱟᱨᱚᱛ ᱨᱮ ᱛᱮᱦᱮᱧ 75 ᱥᱮ 76 ᱵᱚᱪᱷᱚᱨ ᱦᱩᱭᱱᱟ, ᱢᱟᱱᱮ ᱟᱵᱚ ᱥᱚᱝᱨᱚᱠᱠᱷᱚᱱ ᱦᱚᱸ ᱟᱵᱚ ᱥᱚᱴᱷᱤᱠ ᱵᱷᱟᱵᱽᱛᱮ ᱡᱩᱫᱤ ᱯᱩᱨᱚᱱ ᱠᱚᱜᱼᱟ, ᱟᱵᱚ ᱱᱩᱱᱟᱹᱜ ᱛᱟᱭᱱᱚᱢ ᱨᱮ ᱵᱟᱵᱚᱱ ᱤᱭᱟᱹ ᱠᱚᱜᱼᱟ᱾ ᱢᱤᱫ ᱠᱟᱞᱤᱱ ᱨᱮ 10 ᱞᱚᱠᱠᱷᱚ ᱠᱚ ᱛᱟᱦᱮᱸ ᱠᱟᱱᱟ ᱠᱚᱨᱢᱚᱪᱟᱨᱤ, ᱩᱯᱮᱱ ᱠᱤᱥᱠᱩ ᱩᱱ ᱥᱚᱢᱚᱭ ᱛᱟᱦᱮᱸ ᱠᱟᱱᱟ᱾ ᱤᱧ ᱩᱱ ᱥᱚᱢᱚᱭ ᱫᱚ ᱛᱚᱯᱚᱞ ᱯᱚᱛᱨᱤᱠᱟ ᱨᱮᱱ ᱤᱭᱟᱹᱧ ᱛᱟᱦᱮᱸ ᱠᱟᱱᱟ, ᱥᱟᱯᱲᱟᱣᱤᱡ᱾ ᱟᱫᱚ ᱩᱱᱤ ᱴᱷᱮᱱ ᱯᱚᱛᱨᱤᱠᱟ ᱮᱢᱚᱜ ᱤᱧ ᱪᱟᱞᱟᱜᱼᱟ᱾ ᱟᱫᱚᱧ ᱞᱟᱹᱭᱫᱟ, ᱱᱚᱜᱼᱚᱭ 10 ᱞᱚᱠᱠᱷᱚ ᱠᱚᱨᱢᱚᱪᱟᱨᱤ ᱨᱮ ᱡᱩᱫᱤ 100 ᱡᱚᱱ ᱨᱮ ᱦᱚᱲ ᱠᱚ ᱦᱟᱛᱟᱣ ᱠᱚᱣᱟ, ᱚᱸᱰᱮ ᱫᱚ ᱠᱳᱴᱟ ᱵᱷᱤᱛᱛᱤᱠ ᱛᱮ ᱥᱟᱛᱴᱤ ᱦᱚᱲ ᱥᱟᱱᱛᱟᱲᱟᱜ᱾ ᱢᱮᱱᱫᱟᱹᱧ, ᱛᱟᱦᱞᱮ ᱟᱵᱚ ᱥᱟᱛ ᱫᱚᱥᱮ 70 ᱦᱟᱡᱟᱨ ᱥᱟᱱᱛᱟᱲ ᱢᱮᱱᱟᱜ ᱠᱚᱣᱟ? ᱞᱟᱹᱭᱫᱟ, ᱵᱟᱝ᱾ 60 ᱦᱟᱡᱟᱨ ᱢᱮᱱᱟᱜ ᱠᱚᱣᱟ? ᱵᱟᱝ᱾ 50 ᱦᱟᱡᱟᱨ ᱢᱮᱱᱟᱜ ᱠᱚᱣᱟ? ᱢᱟᱱᱮ 5% ᱡᱩᱫᱤ ᱱᱚᱝᱠᱟ ᱠᱟᱛᱮ ᱧᱮᱞ ᱦᱩᱭᱱᱟ, ᱟᱵᱚ ᱚᱱᱟ ᱡᱮ ᱢᱟᱱᱮ 40 ᱦᱟᱡᱟᱨ ᱞᱮᱠᱟ ᱦᱚᱲ ᱦᱚᱸ, 30 ᱞᱮᱠᱟ ᱦᱟᱡᱟᱨ ᱠᱚᱛᱮ 3% ᱠᱚ ᱦᱟᱛᱟᱣ ᱞᱮᱫ ᱠᱚᱣᱟ᱾ ᱟᱫᱚ ᱛᱮᱦᱮᱧ ᱡᱩᱫᱤ ᱚᱱᱟ ᱯᱷᱩᱞ, ᱢᱟᱱᱮ ᱴᱷᱤᱠ ᱢᱚᱛᱚ ᱥᱚᱴᱷᱤᱠ ᱵᱷᱟᱵᱽᱛᱮ ᱚᱱᱮ ᱚᱱᱟ ᱠᱚ ᱯᱩᱨᱚᱱ ᱠᱮᱭᱟ, ᱛᱟᱦᱞᱮ ᱟᱵᱚ ᱱᱩᱱᱟᱹᱜ ᱦᱟᱦᱟᱝᱠᱟᱨ ᱫᱚᱥᱟ ᱫᱚ ᱵᱟᱝ ᱦᱩᱭ ᱠᱚᱜᱼᱟ᱾ ᱠᱟᱡᱮ ᱟᱵᱚ ᱡᱟᱦᱟᱸ ᱛᱤᱱᱟᱹᱜ ᱱᱚᱜᱼᱚᱭ ᱛᱤᱦᱤᱧ ᱡᱟᱦᱟᱸ ᱪᱟᱹᱠᱨᱤ ᱵᱮᱜᱚᱨ, ᱨᱟᱥᱴᱨᱚᱣᱟᱜ ᱴᱟᱠᱟ ᱵᱮᱜᱚᱨ ᱚᱠᱚᱭ ᱠᱤᱥᱟᱹᱬᱚᱜᱼᱟ? ᱟᱵᱚ ᱡᱟᱦᱟᱸ ᱛᱤᱱᱟᱹᱜ ᱵᱚᱱ ᱜᱟᱹᱲᱤ ᱵᱟᱹᱲᱤ ᱠᱮᱫᱟ, ᱟᱵᱚ ᱫᱚ ᱨᱟᱥᱴᱨᱚᱣᱟᱜ ᱴᱟᱠᱟ ᱟᱵᱚ ᱡᱩᱲᱩ ᱵᱚᱱ ᱡᱚᱡᱚᱢ ᱠᱟᱱᱟ᱾ ᱵᱟᱵᱟ ᱟᱢᱵᱮᱫᱠᱚᱨ ᱛᱟᱦᱮᱸ ᱠᱟᱱ ᱦᱚᱛᱮᱡ ᱛᱮ ᱞᱟᱹᱭᱫᱟ, ᱱᱩᱠᱩ ᱞᱟᱹᱜᱤᱫ ᱡᱩᱫᱤ ᱵᱟᱠᱷᱨᱟ ᱵᱟᱝ ᱛᱟᱦᱮᱱᱟ, ᱱᱩᱠᱩ ᱡᱟᱹᱛᱤ ᱛᱤᱥ ᱦᱚᱸ ᱵᱟᱠᱚ ᱨᱟᱠᱟᱵ ᱫᱟᱲᱮᱭᱟᱜᱼᱟ᱾ ᱟᱫᱚ ᱛᱤᱦᱤᱧ ᱡᱟᱦᱟᱸᱭ ᱪᱟᱹᱠᱨᱤ ᱵᱚᱱ ᱧᱟᱢ ᱠᱟᱫᱟ ᱟᱵᱚᱣᱟᱜ ᱠᱳᱴᱟ ᱛᱮ, ᱱᱩᱠᱩ ᱡᱟᱦᱟᱸᱭ ᱪᱟᱹᱠᱨᱤ ᱠᱚ ᱧᱟᱢ ᱠᱟᱫᱟ, ᱩᱱᱤ ᱞᱟᱹᱭᱫᱟ, ᱡᱩᱫᱤᱢ ᱥᱚᱯᱷᱚᱞᱚᱜᱼᱟ, ᱛᱟᱦᱞᱮ pay back to your society, ᱟᱢᱟᱜ ᱴᱟᱠᱟ ᱥᱚᱢᱟᱡᱽ ᱥᱮᱫ ᱠᱟᱹᱴᱤᱡ ᱮᱢ ᱨᱩᱣᱟᱹᱲ ᱢᱮ᱾ ᱟᱫᱚ ᱛᱤᱦᱤᱧ ᱚᱱᱟ ᱪᱟᱹᱠᱨᱤ ᱧᱟᱢ ᱦᱚᱲ ᱚᱱᱟ ᱠᱚ ᱦᱤᱲᱤᱧᱮᱫ ᱛᱟᱵᱚᱱᱟ᱾ ᱦᱤᱲᱤᱧ ᱞᱮᱠᱷᱟᱱ ᱛᱚ ᱱᱩᱠᱩ ᱡᱟᱦᱟᱸᱭ ᱛᱟᱭᱱᱚᱢ ᱨᱮ ᱚᱱᱟ ᱠᱚ ᱪᱤᱠᱟᱹ ᱛᱮᱠᱚ ᱨᱟᱠᱟᱵ ᱛᱟᱵᱚᱱᱟ? ᱟᱫᱚ ᱠᱟᱡᱮᱭ ᱛᱮᱦᱮᱧ ᱱᱚᱣᱟ ᱠᱚ ᱟᱵᱚ ᱪᱟᱹᱠᱨᱤᱡᱤᱵᱤ ᱡᱟᱦᱟᱸᱭ ᱵᱚᱱ ᱞᱟᱦᱟ ᱟᱠᱟᱱᱟ, ᱥᱚᱢᱟᱡᱽ ᱵᱚᱱ ᱛᱚᱨᱟᱣᱟ, ᱥᱚᱢᱟᱡᱽ ᱡᱟᱹᱛᱤ ᱵᱚᱱ ᱡᱮᱣᱮᱫ ᱫᱚᱦᱚᱭᱟ, ᱡᱤᱭᱟᱹᱲ ᱫᱚᱦᱚᱭᱟᱵᱚᱱ᱾ ᱱᱚᱣᱟ ᱨᱮᱱᱟᱜ ᱫᱟᱭᱵᱷᱟᱨ ᱟᱵᱚ ᱦᱟᱛᱟᱣ ᱦᱩᱭᱩᱜ ᱛᱟᱵᱚᱱᱟ᱾ ᱡᱮᱠᱳᱱᱳ ᱡᱟᱹᱛᱤ ᱟᱵᱚ ᱧᱮᱞ ᱠᱚᱯᱮ, ᱩᱱᱠᱩ ᱮᱴᱟᱜ ᱮᱴᱟᱜ ᱡᱟᱹᱛᱤ, ᱱᱚᱣᱟ ᱯᱳᱭᱞᱳ ᱢᱟᱫᱽᱨᱟᱥᱟ ᱜᱮ, ᱩᱱᱠᱩ ᱟᱠᱚᱣᱟᱜ ᱴᱟᱠᱟ ᱛᱮᱜᱮ ᱚᱱᱟ ᱠᱚ ᱪᱟᱞᱟᱣ ᱛᱟᱦᱮᱸᱫ᱾ ᱛᱟᱭᱱᱚᱢ ᱛᱮ ᱥᱚᱨᱠᱟᱨ ᱴᱷᱮᱱ ᱫᱟᱹᱵᱤ ᱠᱟᱛᱮ ᱩᱱᱠᱩ ᱠᱚ ᱢᱤᱫᱴᱟᱝ ᱵᱳᱨᱰ ᱠᱚ ᱧᱟᱢ ᱠᱟᱫᱟ, ᱵᱳᱨᱰ ᱠᱷᱚᱱ ᱟᱠᱚ ᱥᱠᱩᱞ ᱠᱚ ᱪᱟᱞᱟᱣ ᱛᱟᱦᱮᱸᱫ᱾ ᱛᱚ ᱟᱵᱚ ᱥᱟᱱᱛᱟᱲ ᱥᱚᱢᱟᱡᱽ ᱨᱮᱦᱚᱸ, ᱟᱵᱚ ᱥᱟᱱᱛᱟᱲ ᱦᱩᱭ ᱠᱟᱛᱮ ᱡᱩᱫᱤ ᱟᱢᱟᱜ ᱜᱩᱨᱩ ᱜᱚᱢᱠᱮᱭ ᱞᱟᱹᱭ ᱠᱟᱜ ᱠᱟᱱᱟ ᱡᱮ ᱟᱢᱟᱜ ᱡᱟᱹᱛᱤ, ᱟᱢᱟᱜ ᱫᱷᱚᱨᱚᱢ ᱟᱢᱜᱮ ᱧᱮᱞ ᱢᱮ᱾ ᱢᱤᱨᱩ ᱪᱮᱬᱮᱭ ᱨᱟᱜ ᱫᱟᱫᱟ, ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮᱭ ᱨᱟᱜ ᱫᱟᱫᱟ, ᱫᱟᱭᱟ ᱦᱟᱭᱟ᱾ ᱟᱵᱚ ᱡᱟᱹᱛᱤ ᱫᱷᱚᱨᱚᱢ ᱴᱚᱞᱢᱚᱞ ᱜᱩᱡᱩᱜ ᱧᱮᱞᱠᱟ ᱧᱮᱞᱚᱜ, ᱪᱮᱫᱟᱜ ᱵᱟᱵᱚᱱ ᱨᱟᱜᱽ ᱫᱟᱫᱟ ᱟᱵᱚ ᱚᱱᱟ ᱧᱮᱞ? ᱱᱚᱜᱼᱚᱭ ᱡᱮ ᱩᱯᱚᱢᱟ, ᱱᱚᱜᱼᱚᱭ ᱩᱫᱟᱦᱚᱨᱚᱱ ᱟᱹᱜᱩ ᱠᱟᱛᱮ ᱞᱟᱹᱭ ᱫᱟ, ᱢᱤᱫᱴᱟᱝ ᱫᱟᱨᱮ ᱡᱚᱠᱷᱚᱱ ᱜᱩᱡᱩᱜ ᱠᱟᱱᱟ, ᱢᱤᱨᱩ ᱪᱮᱬᱮ ᱨᱟᱜ ᱮᱫᱟᱭ᱾ ᱚᱱᱟ ᱫᱚ ᱢᱟᱹᱱᱢᱤ ᱵᱩᱡᱷᱟᱹᱣ ᱞᱟᱹᱜᱤᱫ ᱛᱮ ᱢᱤᱫᱴᱟᱝ ᱩᱯᱚᱢᱟ ᱩᱱᱤ ᱟᱹᱜᱩ ᱠᱮᱫᱟ᱾ ᱫᱟᱨᱮ ᱨᱮ ᱛᱟᱦᱮᱱᱟ ᱢᱤᱨᱩ, ᱫᱟᱨᱮ ᱨᱮᱱᱟᱜ ᱡᱚᱭ ᱡᱚᱢᱟ, ᱫᱟᱨᱮ ᱨᱮᱱᱟᱜ ᱠᱷᱚᱠᱨᱚ ᱨᱮ ᱛᱟᱦᱮᱱᱟᱭ᱾ ᱚᱱᱟ ᱫᱟᱨᱮ ᱡᱩᱫᱤ ᱛᱤᱦᱤᱧ ᱜᱩᱡᱩᱜᱼᱟ, ᱛᱟᱦᱞᱮ ᱩᱱᱤ ᱟᱥᱨᱚᱭ ᱥᱛᱷᱚᱞ, ᱩᱱᱤ ᱛᱟᱦᱮᱱ ᱴᱷᱟᱶ ᱜᱮ ᱪᱟᱵᱟᱜ ᱛᱟᱭᱟ᱾ ᱛᱟᱦᱞᱮ ᱚᱱᱟ ᱧᱮᱞᱛᱮ ᱢᱤᱨᱩ ᱪᱮᱬᱮ ᱡᱚᱠᱷᱚᱱ ᱨᱟᱜᱟᱭ ᱢᱤᱫᱴᱟᱝ ᱪᱮᱬᱮ, ᱛᱟᱦᱞᱮ ᱟᱵᱚᱣᱟᱜ ᱡᱟᱹᱛᱤ ᱫᱷᱚᱨᱚᱢ ᱜᱩᱡᱩᱜ ᱠᱟᱱᱟ, ᱟᱵᱚ ᱚᱱᱟ ᱧᱮᱞᱛᱮ ᱪᱮᱫᱟᱜ ᱵᱟᱵᱚᱱ ᱨᱟᱜᱟ? ᱛᱤᱱ ᱢᱟᱨᱟᱝ ᱢᱤᱫᱴᱟᱝ ᱯᱚᱲᱚᱱ ᱯᱚᱴᱟᱣ ᱠᱟᱛᱮ ᱢᱟᱹᱱᱢᱤ ᱵᱩᱡᱷᱟᱹᱣ ᱠᱚ ᱞᱟᱹᱜᱤᱫ ᱛᱮ ᱱᱚᱝᱠᱟᱱ ᱥᱮᱨᱮᱧ ᱮ ᱜᱟᱞᱟᱝ ᱠᱮᱫᱟ ᱮᱵᱚᱝ ᱜᱚᱴᱟ ᱫᱤᱥᱚᱢ ᱟᱥᱮᱱ ᱠᱟᱫᱟ᱾ ᱟᱵᱚ ᱱᱚᱰᱮ ᱦᱚᱸ ᱦᱮᱡ ᱞᱮᱱᱟ 78 ᱥᱟᱞ ᱨᱮ 30ᱥᱮ ᱮᱯᱨᱤᱞ ᱟᱵᱚ ᱱᱚᱣᱟ ᱠᱷᱚᱱᱰᱮᱱ ᱰᱟᱹᱦᱤ ᱨᱮ᱾ ᱠᱟᱡᱮᱭ ᱛᱤᱦᱤᱧ ᱟᱵᱚ ᱱᱚᱣᱟ ᱠᱚ ᱩᱭᱦᱟᱹᱨ ᱦᱩᱭᱩᱜ ᱛᱟᱵᱚᱱᱟ᱾ ᱟᱵᱚᱣᱟᱜ ᱡᱮ ᱱᱚᱜᱼᱚᱭ 12 ᱢᱟᱥᱮ 13 ᱯᱟᱨᱵᱚᱱ, ᱚᱱᱟ ᱫᱚ ᱟᱵᱚᱣᱟᱜ ᱢᱮᱱᱟᱜᱼᱟ᱾ ᱟᱵᱚ 12 ᱪᱟᱸᱫᱚ ᱜᱮ ᱤᱭᱟᱹ ᱛᱟᱵᱚᱱ, ᱱᱚᱜᱼᱚᱭ ᱟᱹᱥᱟᱹᱲᱤᱭᱟᱹ ᱠᱷᱚᱱ, ᱮᱨᱚᱜ ᱥᱤᱢ ᱠᱷᱚᱱ, ᱟᱹᱥᱟᱹᱲᱤᱭᱟᱹ ᱠᱷᱚᱱ, ᱦᱟᱹᱨᱭᱟᱹᱲ ᱥᱤᱢ ᱠᱷᱚᱱ, ᱱᱚᱜᱼᱚᱭ ᱫᱟᱸᱥᱟᱭ, ᱥᱚᱦᱨᱟᱭ, ᱠᱟᱨᱟᱢ, ᱟᱵᱚ ᱱᱚᱝᱠᱟ ᱵᱚᱱ ᱧᱮᱞᱟ, ᱱᱚᱜᱼᱚᱭ ᱢᱟᱜᱽ ᱥᱤᱢ, ᱱᱚᱜᱼᱚᱭ ᱪᱮᱫ ᱤᱧ ᱢᱮᱱᱟ, ᱱᱚᱣᱟ ᱵᱟᱦᱟ, ᱟᱵᱚᱣᱟᱜ ᱫᱚ ᱚᱱᱟᱛᱮ ᱱᱚᱣᱟ ᱟᱵᱚ ᱫᱚ ᱵᱚᱸᱜᱟ ᱥᱟᱶ ᱛᱮᱜᱮ ᱱᱚᱣᱟ ᱪᱟᱸᱫᱚ ᱦᱚᱸ ᱢᱮᱱᱟᱜᱼᱟ᱾ ᱵᱷᱟᱫᱚᱨ ᱵᱚᱸᱜᱟ, ᱫᱟᱸᱥᱟᱭ ᱵᱚᱸᱜᱟ, ᱦᱮᱸ, ᱥᱮ ᱥᱚᱦᱨᱟᱭ ᱵᱚᱸᱜᱟ, ᱟᱵᱚ ᱫᱚ ᱯᱨᱚᱛᱛᱮᱠᱴᱤ ᱪᱟᱸᱫᱚ ᱨᱮᱜᱮ ᱵᱚᱸᱜᱟ ᱵᱩᱨᱩ ᱢᱮᱱᱟᱜᱼᱟ᱾ ᱠᱟᱡᱮ ᱛᱤᱦᱤᱧ ᱟᱵᱚ ᱚᱱᱮ ᱚᱱᱟ ᱵᱚᱸᱜᱟ ᱵᱩᱨᱩ ᱠᱮᱱᱫᱨᱚ ᱠᱟᱛᱮᱫ ᱜᱮ ᱢᱤᱫᱴᱟᱝ ᱥᱚᱝᱥᱠᱨᱤᱛᱤ ᱨᱮᱱᱟᱜ ᱡᱟᱱᱟᱢ, ᱢᱤᱫᱴᱟᱝ ᱞᱟᱠᱪᱟᱨ ᱨᱮᱱᱟᱜ ᱡᱟᱱᱟᱢ᱾ ᱡᱮᱢᱚᱱ ᱟᱵᱚᱱ ᱵᱟᱦᱟ ᱵᱚᱱ ᱵᱚᱸᱜᱟ ᱵᱩᱨᱩᱭᱮᱱᱟ, ᱟᱵᱚᱨᱮᱱ ᱵᱚᱸᱜᱟ ᱵᱩᱨᱩ ᱢᱟᱨᱟᱝ ᱵᱩᱨᱩ ᱡᱟᱦᱮᱨ ᱨᱮ ᱢᱚᱬᱮ ᱠᱚ ᱛᱩᱨᱩᱭ ᱠᱚᱵᱚᱱ ᱯᱮᱨᱮᱡ ᱠᱮᱫ ᱠᱚᱣᱟ᱾ ᱵᱟᱦᱟ ᱞᱮᱥᱟᱲᱦᱮᱫ ᱛᱮ, ᱵᱟᱦᱟ ᱨᱮ ᱟᱵᱚ ᱢᱟᱨᱟᱝ ᱵᱩᱨᱩᱣᱟᱜ ᱩᱱᱤ ᱢᱟᱱᱮ ᱢᱟᱱᱚᱛ ᱨᱮᱱᱟᱜ ᱥᱮᱨᱮᱧ, ᱡᱟᱦᱮᱨ ᱮᱨᱟ ᱢᱟᱱᱚᱛ ᱨᱮᱱᱟᱜ ᱥᱮᱨᱮᱧ, ᱟᱵᱚ ᱚᱱᱟ ᱵᱟᱦᱟ ᱨᱟᱦᱟ, ᱚᱱᱟ ᱟᱵᱚ ᱦᱟᱯᱲᱟᱢ ᱠᱚ ᱚᱱᱟ ᱠᱚ ᱛᱚᱞ ᱦᱚᱴᱚ ᱟᱠᱟᱫ ᱵᱚᱱᱟ᱾ ᱛᱮᱦᱮᱧ ᱚᱱᱟ ᱡᱮ ᱱᱚᱣᱟ ᱫᱚ ᱵᱟᱦᱟ ᱥᱮᱨᱮᱧ ᱠᱟᱱᱟ, ᱵᱟᱦᱟ ᱨᱩ ᱠᱟᱱᱟ, ᱵᱟᱦᱟ ᱮᱱᱮᱡ ᱠᱟᱱᱟ, ᱛᱟᱦᱚᱞᱮ ᱚᱱᱟ ᱵᱚᱸᱜᱟ ᱵᱩᱨᱩ ᱠᱮᱱᱫᱨᱚ ᱠᱟᱛᱮ ᱟᱵᱚ ᱧᱮᱞ ᱢᱮ ᱢᱤᱫᱴᱟᱝ ᱥᱚᱝᱥᱠᱨᱤᱛᱤ ᱨᱮᱱᱟᱜ ᱡᱚᱱᱢᱚ ᱦᱩᱭᱱᱟ᱾ ᱛᱮᱢᱱᱤ ᱜᱚᱴ ᱥᱤᱢ ᱵᱚᱱ ᱡᱚᱢ ᱠᱚᱣᱟ, ᱜᱚᱴ ᱥᱤᱢ ᱡᱚᱢ ᱞᱮᱠᱷᱟᱱ ᱜᱮ ᱥᱟᱹᱨᱤ ᱥᱚᱦᱨᱟᱭ, ᱚᱱᱟ ᱵᱚᱱ ᱟᱛᱟᱝ ᱟᱹᱜᱩᱭᱟ ᱱᱟᱭᱠᱮ ᱤᱭᱟᱹ᱾ ᱠᱟᱡᱮ ᱱᱚᱜᱼᱚᱭ ᱡᱮ ᱫᱟᱸᱥᱟᱭ ᱦᱚᱸ ᱚᱱᱠᱟ ᱜᱮ᱾ ᱛᱟᱦᱚᱞᱮ ᱟᱵᱚ ᱵᱚᱸᱜᱟ ᱵᱩᱨᱩ ᱠᱮᱱᱫᱨᱚ ᱠᱟᱛᱮ ᱜᱮ ᱢᱤᱫᱴᱟᱝ ᱡᱟᱹᱛᱤᱭᱟᱜ ᱟᱭᱟᱜ ᱞᱟᱠᱪᱟᱨ ᱥᱮ ᱥᱚᱝᱥᱠᱨᱤᱛᱤ ᱨᱮᱱᱟᱜ ᱡᱟᱱᱟᱢ᱾ ᱟᱵᱚ ᱡᱩᱫᱤ ᱛᱤᱦᱤᱧ ᱥᱚᱦᱨᱟᱭ ᱵᱚᱱ ᱦᱤᱲᱤᱧᱟ, ᱥᱟᱹᱨᱤ ᱥᱟᱨᱦᱟᱣ ᱠᱟᱛᱷᱟ ᱥᱮ ᱥᱚᱦᱨᱟᱭ ᱠᱟᱛᱷᱟ, ᱛᱟᱦᱞᱮ ᱟᱵᱚᱣᱟᱜ ᱡᱟᱹᱛᱤ ᱨᱮᱱᱟᱜ ᱚᱥᱛᱤᱛᱛᱚ ᱟᱢ ᱛᱮᱜᱮ ᱟᱫᱚᱜ ᱟᱢ᱾ ᱟᱵᱚ ᱡᱩᱫᱤ ᱵᱟᱦᱟ ᱵᱚᱸᱜᱟ ᱵᱚᱱ ᱵᱟᱹᱜᱤᱭᱟ, ᱟᱵᱚᱣᱟᱜ ᱵᱚᱸᱜᱟ ᱦᱚᱲ ᱟᱵᱚ ᱱᱚᱣᱟ ᱴᱷᱤᱠ ᱢᱚᱛᱚ ᱡᱩᱫᱤ ᱨᱚᱢᱡᱷᱚᱢ ᱵᱚᱱ ᱤᱭᱟᱹᱭᱟ ᱮᱵᱚᱝ ᱥᱮᱨᱮᱧ ᱴᱷᱤᱠ ᱢᱚᱛᱚ ᱵᱚᱱ ᱞᱟᱹᱭᱟ, ᱛᱟᱦᱞᱮ ᱟᱵᱚᱣᱟᱜ ᱡᱟᱹᱛᱤ ᱛᱤᱥ ᱦᱚᱸ ᱵᱟᱝ ᱟᱫᱚᱜᱼᱟ᱾ ᱱᱩᱱᱟᱹᱜ ᱱᱚᱣᱟ ᱥᱚᱢᱟᱡᱽ, ᱥᱟᱱᱛᱟᱲ ᱥᱚᱢᱟᱡᱽ ᱪᱮᱛᱟᱱ ᱨᱮ ᱠᱚᱢ ᱚᱛᱛᱟᱪᱟᱨ, ᱠᱚᱢ ᱱᱟᱦᱟᱪᱟᱨ, ᱠᱚᱢ ᱮᱲᱮ, ᱠᱚᱢ ᱵᱷᱟᱹᱲᱩᱡ ᱫᱚ ᱵᱟᱝ ᱠᱟᱱᱟ᱾ ᱯᱨᱚᱪᱩᱨ ᱱᱩᱠᱩ ᱪᱮᱛᱟᱱ ᱨᱮ ᱚᱛᱛᱟᱪᱟᱨ ᱦᱩᱭ ᱠᱟᱱᱟ, ᱮᱱᱦᱚᱸ ᱱᱩᱠᱩ ᱡᱟᱹᱛᱤ ᱵᱟᱠᱚ ᱟᱫ ᱟᱠᱟᱱᱟ᱾ ᱟᱵᱚ ᱱᱟᱢᱟᱞ ᱫᱤᱥᱚᱢ ᱵᱚᱱ ᱦᱮᱡ ᱠᱟᱱᱟ, ᱦᱟᱱᱟ ᱟᱵᱚ ᱫᱤᱥᱚᱢ ᱛᱚ ᱱᱚᱣᱟ ᱫᱚ ᱵᱟᱝ ᱠᱟᱱ ᱛᱟᱵᱚᱱᱟ᱾ ᱟᱵᱚ ᱥᱤᱨ ᱥᱤᱠᱟᱹᱨ ᱢᱟᱱᱵᱟᱨᱟ ᱛᱩᱝᱜᱟᱨ, ᱮᱠᱷᱚᱱᱳ ᱡᱟᱦᱟᱸᱭ ᱠᱚᱵᱚᱱ ᱯᱮᱲᱟᱜᱼᱟ, ᱟᱵᱚ ᱠᱩᱞᱤ ᱟᱵᱚᱱ ᱠᱩᱠᱞᱤ, "ᱟᱯᱮ ᱫᱚ ᱚᱠᱟ ᱫᱤᱥᱚᱢ ᱨᱮᱱ ᱦᱚᱲ ᱯᱮ?" "ᱟᱞᱮ ᱫᱷᱟᱲ ᱫᱤᱥᱚᱢ ᱨᱮ, ᱟᱞᱮ ᱥᱤᱞᱫᱟᱹ ᱫᱤᱥᱚᱢ, ᱟᱞᱮ ᱢᱟᱱ ᱫᱤᱥᱚᱢ᱾" ᱛᱟᱦᱞᱮ ᱮᱠᱪᱩᱭᱮᱞᱤ ᱱᱚᱣᱟ ᱫᱤᱥᱚᱢ ᱫᱚ ᱟᱵᱚᱣᱟᱜ ᱫᱤᱥᱚᱢ ᱫᱚ ᱵᱟᱝ ᱛᱟᱦᱮᱸ ᱠᱟᱱᱟ᱾ ᱠᱤᱱᱛᱩ ᱟᱵᱚ ᱱᱚᱣᱟ ᱫᱤᱥᱚᱢ ᱵᱚᱱ ᱦᱮᱡ ᱟᱠᱟᱱ ᱨᱮᱦᱚᱸ, ᱥᱟᱱᱛᱟᱲ ᱫᱚ ᱟᱹᱰᱤ ᱨᱟᱹᱥᱠᱟᱹ ᱨᱚᱢᱚᱡᱟᱱ ᱦᱚᱲ ᱠᱟᱱᱟ ᱠᱚ᱾ ᱠᱟᱹᱢᱤ ᱞᱟᱸᱜᱟ, ᱞᱟᱜᱽᱲᱮ ᱡᱮᱢᱚᱱ ᱞᱟᱸᱜᱟ ᱮᱲᱮ ᱨᱮᱱᱟᱜ ᱯᱟᱹᱦᱤᱞ ᱫᱚ ᱠᱟᱹᱢᱤ ᱞᱟᱸᱜᱟ ᱠᱚ ᱞᱟᱜᱽᱲᱮ ᱠᱚ ᱮᱱᱮᱡᱟ᱾ ᱥᱮ ᱯᱟᱛᱟ ᱯᱚᱨᱚᱵᱽ ᱡᱟᱦᱟᱸ ᱨᱮᱜᱮ ᱠᱚ ᱥᱮᱱ ᱟᱠᱟᱱᱟ ᱥᱟᱱᱛᱟᱲ, ᱚᱸᱰᱮ ᱜᱮ ᱟᱠᱚᱣᱟᱜ ᱨᱟᱹᱥᱠᱟᱹ ᱨᱚᱢᱚᱡᱽ ᱢᱤᱫ ᱠᱟᱛᱮ, ᱡᱩᱢᱤᱫ ᱠᱟᱛᱮ ᱮᱱᱮᱡᱟᱠᱚ, ᱥᱮᱨᱮᱧᱟᱠᱚ, ᱨᱟᱹᱥᱠᱟᱹᱭᱟᱠᱚ᱾ ᱱᱚᱰᱮ ᱠᱷᱚᱱ ᱱᱟᱢᱟᱞ ᱫᱤᱥᱚᱢ ᱡᱚᱠᱷᱚᱱ ᱠᱚ ᱦᱮᱡ ᱮᱱᱟ, ᱧᱮᱞᱟᱢ ᱱᱚᱜᱼᱚᱭ ᱠᱷᱚᱱᱰᱮᱱ ᱡᱟᱜᱽᱨᱚᱱ ᱮᱦᱚᱵ ᱮᱱᱟ, ᱱᱚᱰᱮ ᱥᱤᱢᱞᱚᱱ ᱡᱟᱜᱽᱨᱚᱱ, ᱱᱚᱛᱮ ᱯᱟᱹᱸᱰᱩᱣᱟᱹ ᱵᱟᱨᱟᱝ, ᱡᱟᱦᱟᱸ ᱨᱮᱜᱮᱢ ᱪᱟᱞᱟᱜᱼᱟ, ᱥᱟᱱᱛᱟᱲ ᱫᱚ ᱴᱷᱤᱠ ᱟᱠᱚᱣᱟᱜ ᱨᱟᱹᱥᱠᱟᱹ ᱨᱮᱱᱟᱜ ᱟᱠᱷᱲᱟ ᱫᱚᱠᱚ ᱛᱮᱭᱟᱨ ᱜᱮᱭᱟ᱾ ᱮᱵᱚᱝ ᱱᱚᱰᱮ ᱟᱠᱚ ᱠᱚ ᱧᱟᱯᱟᱢᱟ᱾ ᱧᱟᱯᱟᱢ ᱠᱟᱛᱮ ᱟᱠᱚᱣᱟᱜ ᱢᱚᱱᱮ ᱨᱮᱱᱟᱜ ᱨᱟᱹᱥᱠᱟᱹ ᱟᱠᱚ ᱮᱱᱮᱡ ᱥᱮᱨᱮᱧ ᱠᱟᱛᱮ, ᱛᱤᱱᱟᱹᱜ ᱠᱩᱞᱤ ᱠᱩᱯᱩᱞᱤ ᱦᱚᱲ ᱠᱷᱟᱱ ᱜᱮ ᱯᱮᱲᱟ, ᱱᱚᱜᱼᱚ ᱱᱟ ᱥᱚᱵᱷᱟᱵ ᱛᱟᱵᱚᱱ, ᱢᱤᱫ ᱯᱮᱲᱟ ᱛᱮ ᱥᱟᱭ ᱯᱮᱲᱟ, ᱱᱚᱣᱟ ᱫᱚ ᱟᱵᱚ ᱡᱤᱵᱚᱱ ᱨᱮᱱᱟᱜ ᱢᱤᱫᱴᱟᱝ ᱥᱩᱞᱩᱠ ᱛᱟᱦᱮᱸ ᱨᱮᱱᱟᱜ ᱢᱤᱫᱴᱟᱝ ᱯᱟᱱᱛᱷᱟ ᱠᱟᱱᱟ᱾ ᱟᱵᱚ ᱡᱮ ᱟᱢ ᱛᱤᱦᱤᱧ ᱩᱲᱤᱥᱥᱟ ᱨᱮ ᱢᱤᱫᱴᱟᱝ ᱥᱟᱱᱛᱟᱲ ᱡᱩᱫᱤ ᱱᱚᱰᱮ ᱦᱤᱡᱩᱜᱼᱟᱭ, "ᱟᱯᱮ ᱫᱚ ᱪᱤᱞᱤ ᱥᱚᱨᱮᱱ ᱠᱟᱱᱟ ᱯᱮ?" "ᱥᱟᱫᱟ ᱥᱚᱨᱮᱱ᱾" "ᱟᱨᱮ ᱥᱟᱫᱟ ᱥᱚᱨᱮᱱ ᱠᱟᱱ ᱯᱮ, ᱟᱞᱮ ᱦᱚᱸᱛᱚ ᱥᱟᱫᱟ ᱥᱚᱨᱮᱱ᱾ ᱟᱨᱮ ᱥᱟᱝᱠᱟ ᱵᱟᱝ ᱪᱟᱞᱟᱜ ᱛᱟᱭᱟ, ᱟᱞᱮᱭᱟᱜ ᱦᱚᱸ ᱵᱟᱝ ᱪᱟᱞᱟᱜᱼᱟ᱾" ᱧᱮᱞ ᱢᱮ ᱩᱲᱤᱥᱥᱟ ᱫᱤᱥᱚᱢ ᱨᱮᱱ ᱦᱚᱲ, ᱱᱚᱛᱮ ᱤᱭᱟᱹ ᱵᱚᱱ ᱧᱮᱞ ᱠᱚᱣᱟ ᱟᱵᱚ, ᱧᱮᱞ ᱟᱵᱚ ᱱᱚᱜᱼᱚ ᱱᱟ ᱡᱟᱹᱛ ᱛᱮ ᱟᱵᱚᱣᱟᱜ ᱯᱚᱨᱤᱪᱚᱭ᱾ "ᱟᱯᱮ ᱪᱤᱞᱤ ᱦᱮᱢᱵᱨᱚᱢ ᱠᱟᱱᱟ ᱯᱮ?" "ᱜᱩᱣᱟᱹ ᱦᱮᱢᱵᱨᱚᱢ᱾" "ᱟᱞᱮ ᱛᱚ ᱯᱟᱱ ᱵᱟᱞᱮ ᱡᱚᱢᱟ, ᱥᱩᱯᱟᱹᱨᱤ ᱵᱟᱞᱮ ᱡᱚᱢᱟ᱾" ᱱᱚᱜᱼᱚᱭ ᱡᱮ ᱟᱵᱚᱣᱟᱜ ᱟᱛᱛᱚ ᱯᱚᱨᱤᱪᱚᱭ, ᱦᱮᱸ, ᱱᱚᱜᱼᱚᱭ ᱡᱮ ᱟᱵᱚᱣᱟᱜ ᱩᱯᱨᱩᱢ, ᱱᱚᱣᱟ ᱩᱯᱨᱩᱢ ᱫᱚ ᱠᱤᱱᱛᱩ ᱡᱩᱜᱽ ᱡᱟᱯᱟᱜ ᱠᱷᱚᱱ ᱟᱵᱚᱣᱟᱜ ᱢᱮᱱᱟᱜ ᱛᱟᱵᱚᱱᱟ᱾ ᱱᱚᱣᱟ ᱩᱯᱨᱩᱢ ᱛᱮᱜᱮ ᱟᱵᱚ ᱵᱚᱱ ᱩᱯᱨᱩᱢᱟ᱾ ᱢᱤᱫᱴᱟᱝ ᱱᱟᱢᱟᱞ ᱫᱤᱥᱚᱢ ᱨᱮ ᱢᱤᱫ ᱦᱚᱲᱮ ᱦᱮᱡ ᱞᱮᱱᱠᱷᱟᱱ, ᱱᱚᱛᱮ ᱢᱤᱫᱴᱟᱝ ᱦᱮᱡ ᱞᱮᱱᱟ, ᱩᱱᱤ ᱫᱟᱹᱲ ᱵᱟᱹᱜᱤᱭᱟᱛᱮ ᱛᱟᱦᱮᱸ ᱠᱚ ᱱᱚᱣᱟ ᱤᱭᱟᱹᱨᱮ, ᱢᱟᱱᱮ ᱢᱤᱴᱤᱝ ᱠᱚ ᱦᱮᱡ ᱞᱮᱱᱟ, ᱟᱫᱚ ᱟᱯᱟᱫ ᱱᱟᱠᱤᱱ᱾ ᱱᱚᱰᱮ ᱦᱮᱡ ᱮᱱᱟ, "ᱤᱧ ᱫᱚ ᱯᱩᱨᱩᱞᱤᱭᱟᱹ ᱨᱮᱱ ᱠᱟᱹᱱᱟᱹᱧ, ᱵᱷᱟᱲᱟ ᱠᱚ ᱵᱟᱹᱱᱩᱜ ᱛᱤᱧᱟᱹ, ᱛᱟᱦᱞᱮ ᱚᱸᱰᱮ ᱴᱟᱠᱟ ᱯᱚᱭᱥᱟ ᱪᱟᱸᱫᱟ ᱠᱟᱛᱮ ᱫᱩ ᱪᱟᱞᱟᱜ ᱢᱮ᱾" ᱛᱚ ᱦᱚᱲ ᱫᱚ ᱚᱱᱟ ᱠᱚ ᱟᱫ ᱟᱠᱟᱱᱟ, ᱱᱩᱭ ᱠᱩᱲᱤ ᱦᱚᱯᱚᱱ ᱟᱭᱳ ᱦᱚᱲ ᱪᱮᱫ ᱮᱢᱟᱭ? ᱠᱟᱡᱮ ᱛᱩᱦᱤᱧ ᱱᱚᱜᱼᱚᱭ ᱡᱩᱫᱤ ᱡᱟᱦᱟᱸᱭ ᱫᱚᱢᱮ ᱧᱤᱫᱟᱹᱭᱮᱱᱟ, ᱱᱚᱣᱟ ᱯᱟᱨᱚᱢ ᱠᱟᱛᱮ ᱡᱩᱫᱤ ᱟᱢ ᱛᱟᱞᱟ ᱧᱤᱫᱟᱹ ᱡᱩᱫᱤ ᱱᱚᱝᱠᱟ ᱛᱮᱯᱮ ᱦᱤᱡᱩᱜ ᱠᱟᱱᱟ, ᱱᱚᱰᱮ ᱪᱟᱞᱟᱜᱼᱟᱭ, ᱦᱟᱱᱮ ᱟᱢ ᱥᱟᱜᱽᱨᱟᱢᱯᱩᱨ, ᱮ ᱵᱟᱹᱵᱩ ᱚᱠᱟᱨᱮᱱ ᱠᱟᱱᱟᱭ? ᱫᱤᱥᱚᱢ ᱠᱷᱚᱱᱤᱧ ᱦᱤᱡᱩᱜ ᱠᱟᱱᱟ᱾ ᱟᱢ ᱛᱟᱞᱰᱟᱸᱜᱟ ᱨᱮ, ᱱᱚᱣᱟ ᱟᱹᱰᱤ ᱥᱟᱺᱜᱤᱧ ᱫᱚ, ᱟᱹᱰᱤᱢ ᱧᱤᱫᱟᱹᱜᱼᱟ, ᱟᱞᱮ ᱛᱤᱦᱤᱧ ᱱᱚᱣᱟ ᱟᱹᱛᱩ ᱨᱮ ᱛᱟᱦᱮᱱ ᱢᱮ, ᱟᱞᱮ ᱡᱚᱢ ᱢᱮ ᱧᱩ ᱢᱮ, ᱟᱵᱚᱣᱟᱜ ᱚᱸᱰᱮ ᱴᱷᱤᱠ ᱟᱪᱷᱮ, ᱡᱚᱢ ᱠᱮᱫᱟᱭ ᱧᱩ ᱠᱮᱫᱟᱭ ᱛᱟᱦᱮᱸᱭᱮᱱᱟ, ᱫᱚᱥᱟᱨ ᱨᱮ ᱪᱟᱞᱟᱜᱼᱟ᱾ ᱛᱚ ᱟᱵᱚᱣᱟᱜ ᱱᱚᱜᱼᱚᱭ ᱡᱮ ᱢᱤᱫᱴᱟᱝ ᱠᱳᱱᱳ ᱥᱚᱱᱫᱮᱦᱚ ᱵᱟᱹᱱᱩᱜ ᱛᱟᱦᱮᱸ, ᱦᱚᱲ ᱢᱟᱱᱮ ᱜᱮ ᱟᱵᱚ ᱫᱚ ᱱᱮᱛᱟᱨ ᱫᱤᱠᱩ ᱥᱟᱶ ᱜᱟᱛᱮ ᱜᱟᱛᱮ ᱠᱟᱛᱮ ᱟᱹᱰᱤ ᱠᱚ ᱯᱟᱹᱴᱩᱣᱟᱹᱨᱤ ᱵᱩᱫᱽᱫᱷᱤᱜ ᱠᱟᱱᱟ᱾ ᱵᱟᱝᱠᱷᱟᱱ ᱟᱵᱚ ᱦᱚᱲ ᱫᱚ ᱡᱚᱢᱟᱵᱚᱱ, ᱧᱩᱭᱟᱵᱚᱱ, ᱦᱮᱸ, ᱨᱟᱹᱥᱠᱟᱹ ᱨᱮᱵᱚᱱ ᱛᱟᱦᱮᱱᱟ, ᱛᱤ ᱡᱟᱸᱜᱟ ᱢᱮᱱᱟᱜ ᱛᱟᱵᱚᱱᱟ, ᱠᱟᱹᱢᱤ ᱠᱟᱛᱮ ᱵᱚᱱ ᱟᱹᱥᱩᱞᱟ᱾ ᱦᱚᱲ ᱮᱲᱮ ᱵᱷᱟᱹᱲᱩᱡ ᱨᱮᱱᱟᱜ ᱚᱱᱟ ᱵᱩᱫᱽᱫᱷᱤ ᱵᱟᱹᱱᱩᱜ ᱛᱟᱵᱚᱱᱟ᱾ ᱟᱹᱰᱤ ᱥᱚᱛ ᱟᱨ ᱥᱚᱨᱚᱞ ᱦᱚᱲ, ᱥᱚᱛ ᱦᱚᱲ ᱜᱮ ᱥᱚᱱᱛᱚ ᱦᱚᱲ, ᱥᱚᱱᱛᱚ ᱦᱚᱲ ᱠᱟᱛᱷᱟ ᱵᱚᱱ ᱥᱟᱢᱴᱟᱣᱟ᱾ ᱟᱵᱚ ᱫᱚ ᱥᱚᱛ ᱥᱟᱹᱨᱤ ᱨᱮᱱ ᱯᱩᱡᱟᱹ ᱨᱮᱱ ᱠᱟᱱᱟ ᱵᱚᱱ᱾ ᱟᱵᱚᱣᱟᱜ ᱥᱚᱵᱷᱟᱵ ᱫᱚ ᱥᱚᱛ ᱪᱤᱱᱛᱟᱹ ᱟᱛᱮᱫ ᱜᱮ ᱡᱤᱵᱚᱱ ᱛᱟᱵᱚᱱ᱾ ᱠᱟᱡᱮ ᱟᱵᱚ ᱫᱚ ᱦᱩᱭᱩᱜ ᱠᱟᱱᱟ ᱵᱚᱱ ᱥᱚᱛ ᱥᱟᱹᱨᱤ ᱨᱮᱱ ᱯᱩᱡᱟᱹᱨᱤ᱾ ᱟᱵᱚᱨᱮᱱ ᱵᱚᱸᱜᱟ ᱜᱮ ᱦᱩᱭᱩᱜ ᱠᱟᱱᱟ ᱥᱚᱛ᱾ ᱟᱫᱚ ᱡᱩᱫᱤ ᱠᱚ ᱢᱮᱱᱟ ᱥᱚᱛᱭᱮᱨ ᱯᱩᱡᱟᱹᱨᱤ, ᱟᱫᱚ ᱠᱟᱡᱮᱭ ᱛᱮᱦᱮᱧ ᱟᱵᱚ ᱵᱟᱰᱟᱭ ᱦᱩᱭᱩᱜ ᱛᱟᱵᱚᱱᱟ ᱡᱮ ᱟᱢ ᱫᱚ ᱦᱩᱰᱤᱧ ᱡᱟᱹᱛᱤ ᱫᱚᱢ ᱵᱟᱝ ᱠᱟᱱᱟ᱾ ᱟᱢ ᱫᱚ ᱦᱩᱰᱤᱧ ᱡᱟᱦᱟᱸᱭ ᱠᱚ ᱢᱮᱛᱟᱢ ᱠᱟᱱᱟ, ᱩᱱᱤᱜᱮ ᱟᱭᱟᱜ ᱥᱚᱝᱥᱠᱨᱤᱛᱤ ᱡᱟᱦᱟᱸ ᱟᱡ ᱞᱮᱠᱟᱛᱮ ᱧᱮᱞ ᱮᱫᱟ, ᱟᱵᱚ ᱫᱚ ᱨᱮᱸᱜᱮᱡ ᱱᱟᱪᱟᱨ᱾ ᱢᱮᱱᱠᱷᱟᱱ ᱢᱤᱫᱴᱟᱝ ᱠᱩᱲᱤ ᱜᱤᱫᱽᱨᱟᱹ, ᱢᱚᱬᱮ ᱜᱚᱴᱟᱝ ᱠᱩᱲᱤ ᱜᱤᱫᱽᱨᱟᱹ ᱡᱩᱫᱤ ᱠᱚ ᱡᱟᱱᱟᱢᱚᱜᱼᱟ ᱵᱟ ᱢᱤᱫᱴᱟᱝ ᱦᱚᱲ ᱨᱮᱱ, ᱩᱱᱤ ᱵᱷᱟᱵᱽᱱᱟ ᱵᱟᱹᱱᱩᱜ ᱛᱟᱭᱟ᱾ ᱪᱮᱫᱟᱜ ᱵᱟᱹᱱᱩᱜ ᱛᱟᱭᱟ? ᱡᱮ ᱱᱩᱠᱩ ᱠᱩᱲᱤ ᱜᱤᱫᱽᱨᱟᱹ ᱜᱚᱝᱮᱭᱟ, ᱢᱟᱱᱮ ᱢᱚᱬᱮ ᱜᱚᱴᱟᱝ ᱵᱟᱹᱪᱷᱤ ᱢᱤᱦᱩ ᱠᱚ ᱦᱤᱡᱩᱜᱼᱟ, ᱜᱚᱲᱟ ᱯᱮᱨᱮᱡᱚᱜ ᱛᱟᱭᱟ᱾ ᱟᱨ ᱠᱚᱲᱟ ᱜᱤᱫᱽᱨᱟᱹ ᱡᱮ ᱢᱚᱬᱮ ᱜᱚᱴᱟᱝ ᱠᱚ ᱦᱩᱭᱩᱜᱼᱟ, ᱢᱮᱱᱟᱜ ᱜᱮᱭᱟ, ᱜᱚᱲᱟ ᱠᱚ ᱩᱡᱟᱹᱲ ᱠᱚᱜᱼᱟ ᱱᱩᱠᱩ ᱠᱚᱲᱟ ᱜᱤᱫᱽᱨᱟᱹ᱾ ᱮᱢᱚᱱ ᱤᱭᱟᱹᱛᱮ ᱵᱟᱯᱞᱟᱛᱮ ᱟᱹᱜᱩ ᱞᱮᱠᱷᱟᱱ ᱞᱟᱜᱟᱜᱼᱟ᱾ ᱛᱚ ᱫᱤᱠᱩ ᱫᱚ ᱡᱩᱫᱤ ᱠᱩᱲᱤ ᱜᱤᱫᱽᱨᱟᱹ ᱯᱚᱨ ᱯᱚᱨ ᱠᱚ ᱡᱟᱱᱟᱢᱚᱜᱼᱟ, ᱵᱟᱨᱭᱟ ᱯᱮᱭᱟ ᱵᱟᱝ, ᱮᱠᱫᱚᱢ ᱩᱱᱠᱩ ᱞᱤᱸᱵᱟᱹᱲ ᱠᱟᱛᱮ ᱠᱚ ᱜᱚᱡ ᱠᱚᱣᱟ᱾ ᱢᱮᱱᱠᱷᱟᱱ ᱟᱵᱚᱨᱮᱱ ᱯᱟᱨᱜᱟᱱᱟ ᱠᱚ, ᱟᱵᱚᱨᱮᱱ ᱟᱹᱠᱤᱱᱟᱜ ᱦᱟᱯᱲᱟᱢ ᱠᱚ, ᱩᱱᱠᱩ ᱵᱟᱢᱲᱮᱭᱟᱜ ᱵᱚᱦᱚᱜ ᱴᱚᱠᱱᱟᱜ ᱠᱟᱛᱮ ᱠᱚ ᱞᱟᱹᱭᱟ, "ᱠᱩᱲᱤ ᱜᱤᱫᱽᱨᱟᱹ ᱡᱟᱱᱟᱢ ᱞᱮᱱᱠᱷᱟᱱ ᱟᱞᱮ ᱫᱚ ᱵᱟᱞᱮ ᱨᱟᱜᱟ, ᱢᱮᱫ ᱫᱟᱜ ᱵᱟᱝ ᱡᱚᱨᱚᱜ ᱛᱟᱞᱮᱭᱟ᱾" ᱠᱟᱡᱮ ᱟᱵᱚ ᱫᱚ ᱚᱱᱟ ᱥᱚᱢᱟᱡᱽ ᱨᱮᱱ ᱦᱚᱲ᱾ ᱛᱮᱦᱮᱧ ᱯᱚᱨ ᱯᱚᱨ ᱡᱩᱫᱤ ᱢᱤᱫᱴᱟᱝ ᱢᱤᱫ ᱥᱮᱨᱢᱟ ᱨᱮᱜᱮ ᱵᱟᱨᱭᱟ ᱠᱩᱲᱤ ᱜᱤᱫᱽᱨᱟᱹ ᱜᱚᱝ ᱦᱩᱭᱩᱜᱼᱟ, ᱥᱚᱸᱜᱮ ᱥᱚᱸᱜᱮ ᱛᱮᱠᱚ ᱢᱮᱱᱟ, "ᱯᱮᱲᱟ ᱠᱚ ᱞᱟᱜᱟᱣᱱᱟ, ᱛᱟᱦᱞᱮ ᱢᱟᱢᱟ ᱛᱮᱫ ᱠᱚ ᱢᱮᱛᱟᱭᱟ, ᱛᱟᱦᱞᱮ ᱟᱢ ᱢᱟᱢᱟ, ᱟᱢ ᱱᱮᱥ ᱫᱚ ᱱᱚᱣᱟ ᱪᱟᱣᱞᱮ ᱮᱢᱟᱞᱮᱢ᱾" ᱱᱩᱭᱮ ᱢᱮᱛᱟᱭ ᱠᱟᱱᱟ, "ᱢᱮᱨᱚᱢ, ᱟᱞᱮ ᱪᱟᱹᱰᱤ ᱢᱮᱨᱚᱢ ᱠᱚ ᱞᱟᱜᱟᱜᱼᱟ, ᱟᱢ ᱮᱢᱟᱞᱮᱢ᱾" ᱧᱮᱞᱟᱢ, ᱡᱷᱚᱛᱚ ᱯᱮᱲᱟ ᱴᱷᱮᱱ ᱫᱟᱭᱤᱛᱛᱚ ᱠᱚ ᱞᱟᱫᱮ ᱠᱮᱫᱟ᱾ ᱵᱟᱯᱞᱟ ᱦᱤᱞᱳᱜ ᱡᱮ ᱡᱟᱨᱟᱜ ᱫᱟᱭᱤᱛᱛᱚ ᱯᱟᱞᱚᱱ ᱠᱟᱛᱮ ᱮᱠᱫᱚᱢ ᱚᱲᱟᱜ ᱯᱮᱨᱮᱡ ᱠᱚ ᱟᱹᱜᱩ ᱠᱮᱫᱟ, ᱵᱟᱯᱞᱟ ᱯᱟᱨᱚᱢ ᱮᱱᱟ᱾ ᱠᱟᱡᱮ ᱱᱚᱣᱟ ᱥᱚᱢᱟᱡᱽ ᱚᱠᱟᱨᱮᱢ ᱧᱟᱢᱟ? ᱟᱵᱚ ᱱᱩᱭ ᱠᱩᱲᱤ ᱜᱤᱫᱽᱨᱟᱹ ᱱᱚᱜᱼᱚᱭ ᱢᱮᱱᱟᱭᱟ ᱨᱮᱸᱜᱮᱡ ᱚᱲᱟᱜ ᱨᱮ, ᱪᱮᱫ ᱯᱮᱲᱟ ᱠᱚ ᱞᱟᱜᱟᱣ ᱠᱟᱱᱟ, ᱵᱷᱟᱹᱜᱤ ᱯᱮᱲᱟ ᱠᱚ ᱧᱟᱢ ᱠᱟᱱᱟ, ᱠᱩᱥᱤ ᱠᱟᱱᱟ ᱡᱚᱛᱚ ᱦᱚᱲ ᱜᱮ, ᱛᱟᱦᱚᱞᱮ ᱟᱹᱞᱤᱧᱟᱜ ᱛᱚ ᱪᱮᱫ ᱦᱚᱸ ᱵᱟᱹᱱᱩᱜ ᱛᱟᱹᱞᱤᱧ᱾ ᱴᱷᱤᱠ ᱟᱪᱷᱮ, ᱟᱵᱚ ᱡᱮ ᱱᱚᱜᱼᱚᱭ ᱱᱩᱱᱟᱹᱜ ᱯᱮᱲᱟ ᱢᱮᱱᱟᱜ ᱠᱚᱣᱟ ᱟᱹᱛᱩ ᱨᱮ, ᱱᱚᱜᱼᱚᱭ ᱦᱚᱲ ᱠᱚ, ᱱᱩᱠᱩ ᱜᱮ ᱱᱟᱦᱟᱜ ᱩᱱᱤ ᱠᱩᱲᱤ ᱜᱤᱫᱽᱨᱟᱹ ᱠᱚ ᱩᱫᱽᱫᱷᱟᱹᱨ ᱜᱚᱫ ᱠᱟᱭᱟ᱾ ᱛᱟᱦᱚᱞᱮ ᱟᱵᱚᱣᱟᱜ ᱥᱚᱢᱟᱡᱽ ᱨᱮᱱᱟᱜ ᱯᱚᱨᱤᱠᱟᱴᱷᱟᱢᱳ ᱟᱨ ᱫᱤᱠᱩ ᱥᱚᱢᱟᱡᱽ ᱟᱹᱰᱤ ᱛᱚᱯᱷᱟᱛᱟ᱾ ᱠᱟᱡᱮ ᱱᱚᱝᱠᱟᱱ ᱥᱚᱢᱟᱡᱽ ᱨᱮ ᱡᱟᱱᱟᱢ ᱠᱟᱛᱮ ᱟᱢᱟᱜ ᱜᱚᱨᱚᱵᱽ, ᱟᱢᱟᱜ ᱨᱟᱹᱥᱠᱟᱹ᱾ ᱟᱵᱚ ᱫᱚ ᱢᱤᱫ ᱦᱚᱲᱮ ᱥᱮᱨᱮᱧᱟ ᱟᱨ ᱮᱴᱟᱜ ᱫᱤᱠᱩ ᱠᱚᱫᱚ ᱢᱤᱫ ᱦᱚᱲᱮ ᱥᱮᱨᱮᱧᱟ ᱟᱨ 10 ᱡᱚᱱ ᱫᱩᱲᱩᱵ ᱠᱟᱛᱮ ᱠᱚ ᱟᱸᱡᱚᱢᱟ᱾ ᱢᱮᱱᱠᱷᱟᱱ ᱟᱵᱚ ᱫᱚ ᱚᱱᱠᱟᱱ ᱥᱚᱢᱟᱡᱽ ᱫᱚ ᱵᱟᱝ ᱠᱟᱱᱟ᱾ ᱡᱚᱠᱷᱚᱱ ᱠᱚ ᱨᱩᱭᱟ ᱵᱟᱝ, ᱨᱩ ᱞᱮᱠᱷᱟᱱ ᱜᱮ ᱚᱠᱚᱭ ᱥᱟᱛᱮ ᱨᱮ ᱡᱟᱯᱟᱜ ᱟᱠᱟᱱᱟ, ᱚᱠᱚᱭ ᱯᱤᱸᱰᱟᱹ ᱨᱮ ᱫᱩᱲᱩᱵ ᱟᱠᱟᱱᱟ, ᱮ ᱦᱟᱯᱮ ᱤᱧᱤᱧ ᱮᱱᱮᱡ ᱞᱮᱜᱮ᱾ ᱟᱵᱚ ᱫᱚ ᱡᱷᱚᱛᱚ ᱜᱮ ᱚᱱᱟ ᱨᱮᱱ ᱵᱷᱟᱹᱜᱤᱫᱟᱨ ᱠᱟᱱᱟ ᱵᱚᱱ᱾ ᱢᱟᱹᱫᱟᱹᱲᱤᱭᱟᱹ ᱠᱚᱦᱚᱸ ᱟᱹᱰᱤ ᱜᱷᱟᱹᱲᱤᱡ ᱨᱩ ᱜᱚᱫ ᱠᱟᱫᱟ, ᱵᱚᱭᱦᱟ, ᱫᱮᱱ ᱢᱤᱫ ᱫᱷᱟᱣ ᱛᱩᱢᱫᱟᱹᱜ ᱨᱩ᱾ ᱦᱮᱸ, ᱛᱚ ᱨᱩᱥᱤᱠᱟ ᱢᱚᱱᱮ ᱵᱚᱭᱦᱟ, ᱫᱮᱱ ᱫᱮᱱ ᱨᱩ ᱢᱮ᱾ ᱟᱫᱚ ᱠᱟᱡᱮ ᱱᱚᱜᱼᱚᱭ ᱱᱟ ᱟᱢᱟᱜ ᱥᱚᱢᱟᱡᱽ ᱥᱮᱫ ᱠᱚᱭᱚᱜ ᱢᱮ, ᱟᱨ ᱮᱴᱟᱜ ᱥᱚᱢᱟᱡᱽ ᱨᱮ ᱠᱚᱭᱚᱜ᱾ ᱟᱢ ᱫᱚ ᱟᱹᱰᱤ ᱢᱟᱨᱮ ᱡᱟᱹᱛᱤ ᱠᱟᱱᱟᱢ, ᱨᱚᱲ ᱦᱚᱸ ᱟᱹᱰᱤ ᱠᱤᱥᱟᱹᱬ ᱨᱚᱲ ᱠᱟᱱ ᱛᱟᱢᱟ᱾ ᱟᱢ ᱡᱩᱫᱤᱢ ᱢᱮᱱᱟ, ᱟᱢ ᱮᱠ ᱮᱠᱴᱤ ᱱᱩᱱᱟᱹᱜ ᱢᱟᱱᱮ ᱠᱤᱥᱟᱹᱬ ᱛᱟᱵᱚᱱᱟ, ᱟᱢ ᱡᱩᱫᱤ ᱢᱤᱫᱴᱟᱝ ᱚᱱᱟ ᱵᱷᱟᱥᱟ ᱜᱮᱢ ᱞᱟᱹᱭᱟ, ᱱᱚᱜᱼᱚᱭ ᱡᱮᱢᱚᱱ ᱟᱢ ᱞᱟᱹᱭ ᱠᱮᱫᱟ ᱡᱮ ᱩᱱᱤ ᱦᱚᱲᱮ ᱫᱩᱲᱩᱵ ᱟᱠᱟᱱᱟ, ᱦᱚᱲ ᱫᱚᱠᱚ ᱫᱩᱲᱩᱵᱼᱟ, ᱩᱱᱤ ᱰᱟᱝᱨᱟ ᱫᱚᱭ ᱵᱩᱨᱩᱢ ᱟᱠᱟᱱᱟ, ᱤᱭᱟᱹ ᱫᱚᱭ ᱯᱤᱴᱤ ᱟᱠᱟᱱᱟ, ᱪᱮᱬᱮ ᱫᱚᱭ ᱟᱵ ᱟᱠᱟᱱᱟ, ᱠᱤᱱᱛᱩ ᱫᱤᱠᱩᱣᱟᱜ ᱵᱷᱟᱥᱟ ᱚᱱᱟᱢ ᱧᱮᱞᱟ ᱢᱤᱫᱴᱟᱝ ᱜᱮᱠᱚ ᱞᱟᱹᱭᱟ, ᱯᱟখিটা বসেছে, মানুষটা বসেছে, গরুটা বসেছে, ᱱᱚᱣᱟ ᱠᱚ ᱢᱮᱱᱟ᱾ ᱠᱤᱱᱛᱩ ᱟᱵᱚ ᱫᱚ ᱚᱱᱮ ᱯᱤᱴᱤ ᱠᱟᱛᱷᱟ ᱡᱚᱠᱷᱚᱱᱮ ᱞᱟᱹᱭ ᱜᱚᱫᱟ, ᱵᱤᱧ ᱠᱚ ᱯᱤᱴᱤᱜᱼᱟ, ᱥᱮ ᱥᱮᱛᱟ ᱠᱚ ᱵᱩᱨᱩᱢᱟ, ᱰᱟᱝᱨᱤ ᱠᱚ ᱵᱩᱨᱩᱢᱟ, ᱦᱚᱲ ᱫᱚ ᱵᱟᱠᱚ ᱵᱩᱨᱩᱢᱟ, ᱦᱚᱲ ᱫᱚᱠᱚ ᱫᱩᱲᱩᱵᱼᱟ᱾ ᱟᱵᱚᱣᱟᱜ ᱫᱚ ᱱᱚᱜᱼᱚᱭ ᱡᱮ ᱱᱩᱱᱟᱹᱜ ᱠᱤᱥᱟᱹᱬ, ᱱᱩᱱᱟᱹᱜ ᱥᱚᱢᱨᱤᱫᱽᱫᱷᱤ, ᱢᱤᱫᱴᱟᱝ ᱜᱷᱚᱴᱚᱱᱟ ᱜᱮ ᱢᱤᱫᱴᱟᱝ ᱡᱤᱵᱽ ᱡᱤᱭᱟᱹᱞᱤ ᱩᱱᱤ ᱱᱤᱨᱫᱤᱥᱴᱚ ᱟᱛᱟᱢ ᱠᱟᱱᱟ᱾ ᱱᱚᱣᱟ ᱨᱚᱲ ᱫᱚ ᱦᱚᱲ ᱡᱩᱫᱤ ᱢᱮᱱᱟ, "ᱮ, ᱩᱱᱤ ᱦᱚᱲᱮ ᱵᱩᱨᱩᱢ ᱟᱠᱟᱱᱟ", ᱢᱮᱱᱟ ᱠᱚ, "ᱮ, ᱨᱚᱲ ᱵᱟᱢ ᱵᱟᱰᱟᱭᱟ, ᱨᱚᱲ, ᱮᱭᱟ, ᱦᱚᱲ ᱫᱚ ᱵᱟᱠᱚ ᱵᱩᱨᱩᱢᱟᱭᱟ, ᱦᱚᱲ ᱫᱚᱠᱚ ᱫᱩᱲᱩᱵᱼᱟ᱾ ᱯᱩᱱ ᱪᱟᱠᱟ, ᱯᱩᱱ ᱡᱟᱸᱜᱟ ᱡᱟᱦᱟᱸᱭ, ᱩᱱᱠᱩ ᱠᱚ ᱵᱩᱨᱩᱢᱟ᱾" ᱟᱵᱚᱣᱟᱜ ᱨᱚᱲ ᱛᱟᱦᱚᱞᱮ ᱢᱤᱫᱴᱟᱝ ᱪᱤᱱᱦᱟᱹᱣ ᱨᱮ ᱛᱤᱱᱟᱹᱜ ᱠᱤᱥᱟᱹᱬ ᱨᱚᱲ ᱠᱟᱱᱟ᱾ ᱟᱫᱚ ᱱᱚᱣᱟ ᱠᱚ ᱟᱵᱚ, ᱟᱢ ᱡᱚᱠᱷᱚᱱ ᱱᱤᱭᱟᱹ ᱥᱚᱴᱷᱤᱠ ᱟᱢᱟᱜ, ᱢᱟᱱᱮ, ᱟᱵᱚ ᱱᱩᱠᱩ ᱠᱟᱲᱯᱩ ᱛᱟᱠᱚ ᱢᱮᱱᱟᱜ ᱠᱚᱣᱟ, ᱱᱩᱠᱩ ᱢᱤᱫ ᱦᱚᱲᱮ ᱜᱚᱡ ᱞᱮᱱᱠᱷᱟᱱ ᱪᱮᱫ ᱞᱮᱠᱟ ᱠᱟᱛᱮ ᱵᱷᱟᱸᱰᱟᱱ ᱦᱩᱭ ᱠᱚᱜᱼᱟ, ᱥᱮ ᱱᱩᱠᱩ ᱨᱟᱢ ᱵᱟᱹᱵᱩ ᱛᱟᱠᱚ ᱢᱮᱱᱟᱜ ᱠᱚᱣᱟ, ᱡᱮ ᱟᱞᱮ ᱪᱮᱫ ᱞᱮᱠᱟ ᱠᱟᱛᱮ ᱡᱟᱝ ᱵᱟᱦᱟ ᱵᱚᱦᱮᱞ ᱦᱩᱭᱩᱜᱼᱟ, ᱪᱮᱫ ᱞᱮᱠᱟ ᱠᱟᱛᱮ ᱵᱤᱱᱛᱤ ᱦᱩᱭᱩᱜᱼᱟ, ᱢᱤᱫ ᱦᱚᱲ ᱱᱚᱣᱟ ᱦᱟᱥᱟ ᱦᱚᱲᱢᱚ ᱠᱷᱚᱱ ᱦᱚᱭ ᱦᱚᱲᱢᱚ ᱨᱮ ᱪᱟᱞᱟᱣ ᱮᱱᱟᱭ, ᱩᱱᱤ ᱪᱮᱫ ᱞᱮᱠᱟᱛᱮ ᱩᱱᱤᱭᱟᱜ ᱡᱤᱣᱤ ᱱᱟᱭ ᱱᱟᱯᱟᱭ ᱛᱮ ᱛᱟᱦᱮᱱᱟ, ᱩᱱᱤ ᱵᱤᱱᱛᱤ ᱛᱮ, ᱥᱮᱨᱮᱧ ᱛᱮ ᱮᱠᱫᱚᱢ ᱚᱱᱟ ᱚᱲᱟᱜ ᱨᱮᱱ ᱦᱚᱲ ᱡᱚᱛᱚ ᱦᱚᱲ ᱠᱚ ᱵᱩᱡᱷᱟᱹᱣᱟ᱾ ᱟᱵᱚ ᱡᱮ ᱢᱟᱨᱟᱝ ᱵᱩᱨᱩ ᱱᱚᱣᱟ ᱦᱟᱥᱟ ᱦᱚᱲᱢᱚ ᱨᱮ ᱱᱚᱣᱟ ᱡᱤᱣᱤ ᱟᱹᱜᱩ ᱞᱮᱫᱟ, ᱦᱟᱥᱟ ᱦᱚᱲᱢᱚ ᱱᱟᱥᱟ ᱠᱟᱛᱮ ᱟᱨᱚ ᱦᱚᱭ ᱦᱚᱲᱢᱚ ᱨᱮ ᱪᱟᱞᱟᱣ ᱮᱱᱟ᱾ ᱛᱟᱦᱞᱮ ᱩᱱᱤ ᱫᱮ ᱜᱚᱸᱥᱟᱭ ᱱᱩᱱᱫᱤᱱ ᱢᱟᱹᱡᱷᱤ ᱢᱟᱯᱟᱡᱤ ᱠᱚ ᱟᱞᱮ ᱱᱩᱭᱟᱜ ᱥᱩᱠ ᱫᱩᱠ ᱞᱮ ᱧᱮᱞ ᱞᱮᱫᱟ᱾ ᱛᱤᱦᱤᱧ ᱫᱚ ᱟᱞᱮᱭᱟᱜ ᱛᱤ ᱠᱷᱚᱱ ᱟᱫᱚ ᱦᱟᱥᱟ ᱦᱚᱲᱢᱚᱭ ᱵᱟᱹᱜᱤᱭᱟᱫᱟ, ᱟᱫᱚ ᱫᱮ ᱟᱢᱟᱜ ᱦᱚᱭ ᱦᱚᱲᱢᱚ ᱨᱮ ᱥᱮᱱ ᱮᱱᱟ, ᱚᱱᱟ ᱫᱚ ᱩᱱᱤᱭᱟᱜ ᱡᱤᱣᱤ ᱟᱢᱜᱮ ᱥᱩᱛᱩᱜ ᱤᱫᱤ ᱢᱮ, ᱟᱢᱜᱮ ᱱᱟᱭᱛᱮ ᱱᱟᱯᱟᱭ ᱛᱮ ᱫᱚᱦᱚ ᱠᱟᱛᱟᱭ᱾ ᱡᱟᱦᱟᱸ ᱡᱤᱣᱤ ᱫᱟᱜ ᱠᱷᱚᱱ ᱦᱮᱡ ᱞᱮᱱᱟ, ᱚᱱᱟ ᱡᱤᱣᱤ ᱟᱵᱟᱨ ᱡᱟᱝ ᱵᱟᱦᱟ ᱵᱚᱱ ᱵᱚᱦᱮᱞᱟ, ᱡᱟᱝ ᱚᱛᱷᱚᱪᱚ ᱵᱟᱦᱟ, ᱡᱟᱝ ᱵᱟᱦᱟ ᱚᱱᱟ ᱟᱵᱚ ᱵᱚᱱ ᱵᱚᱦᱮᱞ ᱠᱮᱫᱟ, ᱚᱱᱟ ᱪᱟᱞᱟᱣ ᱮᱱᱟ ᱡᱟᱦᱟᱸ ᱟᱹᱛᱩᱜ ᱫᱟᱜ ᱨᱮ᱾ ᱛᱟᱦᱞᱮ ᱩᱱᱤ ᱟᱵᱚ ᱪᱚᱦᱟᱸᱥ ᱦᱟᱸᱥᱞᱤ ᱡᱮ ᱠᱷᱚᱱ ᱢᱟᱹᱱᱢᱤᱭᱟᱜ ᱡᱟᱱᱟᱢ, ᱟᱨ ᱚᱱᱟ ᱜᱚᱡ ᱠᱟᱛᱮ ᱡᱚᱠᱷᱚᱱ ᱱᱚᱣᱟ ᱫᱷᱟᱹᱨᱛᱤ ᱨᱮ ᱵᱟᱨᱥᱤᱧ ᱜᱟᱱ ᱮᱱᱮᱡ ᱥᱮᱨᱮᱧ ᱠᱮᱫᱟᱭ, ᱠᱷᱮᱞᱳᱰ ᱠᱮᱫᱟ, ᱚᱱᱟ ᱡᱤᱣᱤ ᱟᱵᱟᱨ ᱡᱚᱠᱷᱚᱱ ᱱᱟᱥᱟᱣ ᱮᱱᱟ, ᱟᱨᱚ ᱡᱟᱝ ᱵᱟᱦᱟ ᱫᱟᱜ ᱨᱮᱵᱚᱱ ᱵᱚᱦᱮᱞ ᱠᱮᱫᱟ, ᱮᱵᱚᱝ ᱩᱱᱠᱩ ᱠᱚ ᱥᱤᱫᱷᱚᱭᱮᱱᱟ ᱠᱚ, ᱥᱩᱪᱤᱭᱮᱱᱟ ᱠᱚ, ᱦᱮᱸ, ᱟᱨ ᱛᱟᱞᱟ ᱚᱲᱟᱜ ᱨᱮ ᱩᱢᱩᱞ ᱠᱷᱟᱹᱲ ᱠᱟᱛᱮ ᱟᱵᱚ ᱱᱚᱜᱼᱚᱭ ᱤᱭᱟᱹ ᱠᱚᱵᱚᱱ ᱠᱩᱴᱟᱹᱢ ᱟᱠᱚ ᱠᱟᱱᱟ᱾ ᱦᱮᱸ, ᱦᱟᱯᱲᱟᱢ ᱠᱚ, ᱯᱩᱨᱩᱫᱷᱩᱞ ᱠᱚ ᱥᱟᱶᱛᱮ ᱢᱟᱨᱟᱝ ᱵᱩᱨᱩ ᱟᱹᱭᱩᱨ ᱥᱩᱛᱩᱜ ᱟᱵᱚ ᱮᱠᱟᱞ ᱥᱚᱦᱮᱫ᱾ ᱟᱵᱚᱣᱟᱜ ᱯᱨᱚᱛᱛᱮᱠᱴᱤ ᱠᱟᱹᱢᱤ ᱢᱟᱹᱱᱢᱤᱭᱟᱜ ᱡᱟᱱᱟᱢ ᱠᱷᱚᱱ ᱜᱩᱡᱩᱜ ᱫᱷᱟᱹᱵᱤᱡ ᱟᱵᱚ ᱦᱟᱯᱲᱟᱢ ᱠᱚ ᱡᱟᱦᱟᱸ ᱠᱚ ᱫᱚᱦᱚ ᱟᱠᱟᱫ ᱵᱚᱱᱟ, ᱱᱚᱜᱼᱚ ᱱᱟ ᱥᱚᱝᱥᱠᱨᱤᱛᱤ, ᱱᱚᱜᱼᱚ ᱱᱟ ᱠᱟᱹᱢᱤ ᱦᱚᱨᱟ ᱡᱩᱫᱤᱢ ᱟᱫᱟ ᱵᱟᱝ, ᱟᱢᱮᱢ ᱟᱫᱚᱜᱼᱟ᱾ ᱦᱚᱲ ᱫᱚᱠᱚ ᱟᱫᱚᱜᱼᱟ ᱛᱤᱱᱨᱮ? ᱡᱚᱠᱷᱚᱱ ᱟᱭᱟᱜ ᱵᱟᱭ ᱵᱟᱲᱟᱭᱟ᱾ ᱦᱚᱲ ᱠᱚ ᱫᱷᱚᱨᱢᱟᱱᱛᱚᱨᱤᱛᱚᱜᱼᱟ ᱛᱤᱱ, ᱮᱴᱟᱜ ᱫᱷᱚᱨᱢᱚ ᱨᱮ ᱪᱟᱞᱟᱜᱼᱟᱭ ᱛᱤᱱᱨᱮ? ᱡᱚᱠᱷᱚᱱ ᱟᱭᱟᱜ ᱫᱷᱚᱨᱢᱚ ᱵᱟᱭ ᱵᱟᱲᱟᱭ ᱛᱟᱭᱟ, ᱩᱱᱤᱜᱮ ᱠᱷᱨᱤᱥᱴᱟᱱᱚᱜᱼᱟᱭ, ᱩᱱᱤᱜᱮ ᱛᱩᱲᱩᱠᱚᱜᱼᱟᱭ, ᱩᱱᱤᱜᱮ ᱦᱤᱱᱫᱩᱜᱼᱟᱭ᱾ ᱢᱮᱱᱠᱷᱟᱱ ᱩᱱᱤ ᱠᱷᱚᱱ ᱫᱚ ᱟᱢᱟᱜ ᱫᱚ ᱟᱹᱰᱤ ᱥᱚᱨᱮᱥ ᱛᱟᱢ ᱫᱚ᱾ ᱛᱚ ᱩᱱᱤ ᱡᱟᱦᱟᱸᱭ ᱵᱟᱠᱚ ᱵᱟᱲᱟᱭᱟ, ᱩᱱᱠᱩ ᱜᱮ ᱮᱴᱟᱜ ᱫᱷᱚᱨᱚᱢ ᱨᱮᱠᱚ ᱪᱟᱞᱟᱜ᱾ ᱠᱟᱡᱮ ᱱᱚᱜᱼᱚᱭ ᱛᱩᱲᱩᱠ, ᱱᱚᱜᱼᱚᱭ ᱧᱮᱞ ᱢᱮ, ᱟᱵᱚ ᱫᱚ ᱠᱤᱱᱛᱩ ᱱᱚᱜᱼᱚᱭ ᱠᱟᱹᱢᱤ ᱡᱚᱝ ᱦᱚᱲ ᱵᱟᱝ, ᱟᱵᱚ ᱮᱠᱢᱟᱛᱨᱚ ᱱᱚᱜᱼᱚᱭ ᱡᱟᱦᱮᱨ ᱨᱮᱵᱚᱱ ᱪᱟᱞᱟᱜᱼᱟ, ᱡᱟᱦᱮᱨ ᱨᱮ ᱵᱚᱪᱷᱚᱨ ᱨᱮ ᱢᱤᱫ ᱫᱤᱱ ᱩᱢᱩᱜ ᱟᱵᱚᱱ, ᱩᱢ ᱱᱟᱲᱠᱟᱜ ᱟᱵᱚᱱ, ᱛᱟᱨᱵᱚᱱ ᱥᱟᱹᱨᱫᱤᱭᱟ, ᱵᱟᱥᱠᱮ ᱯᱮ ᱢᱟᱦᱟ᱾ ᱩᱢ ᱢᱟᱱᱮ ᱥᱩᱫᱷᱩ ᱵᱟᱦᱨᱮ ᱩᱢ ᱫᱚ ᱵᱟᱝ, ᱚᱱᱛᱚᱨ ᱦᱚᱸᱵᱚᱱ ᱩᱢᱟ, ᱚᱱᱛᱚᱨ ᱦᱚᱸᱵᱚᱱ ᱯᱷᱟᱨᱪᱟᱜᱼᱟ᱾ ᱮᱠᱫᱚᱢ ᱱᱤᱨᱟᱹᱲᱟ, ᱡᱮ ᱛᱤᱦᱤᱧ ᱟᱞᱮ ᱢᱟᱨᱟᱝ ᱵᱩᱨᱩ ᱴᱷᱮᱱ ᱩᱯᱟᱹᱥ ᱮᱫᱟᱢ, ᱟᱢ ᱩᱯᱟᱹᱥ ᱮᱫᱟᱢ, ᱛᱤᱨᱟᱹᱥ ᱮᱫᱟᱢ, ᱦᱮᱸ, ᱱᱟᱲᱠᱟᱜ ᱠᱟᱱᱟᱢ, ᱟᱢ ᱫᱚ ᱚᱱᱟ ᱮᱠᱮᱱ ᱵᱟᱦᱨᱮ ᱫᱚ ᱵᱟᱝ, ᱚᱱᱛᱚᱨ ᱦᱚᱸ, ᱡᱮ ᱤᱧ ᱛᱮᱦᱮᱧ ᱢᱟᱨᱟᱝ ᱵᱩᱨᱩ ᱡᱟᱦᱮᱨ ᱮᱨᱟ ᱴᱷᱮᱱᱤᱧ ᱥᱩᱯᱨᱩᱫᱚᱜᱼᱟ ᱮᱵᱚᱝ ᱤᱧ ᱱᱟᱭ ᱱᱟᱯᱟᱭ ᱛᱮ ᱤᱧᱟᱹᱜ ᱜᱷᱟᱨᱚᱸᱡᱽ ᱨᱮᱱ ᱱᱟᱯᱟᱭ ᱛᱮᱞᱮ ᱛᱟᱦᱮᱱᱟ, ᱚᱱᱟ ᱞᱟᱹᱜᱤᱫ ᱛᱮ ᱟᱢᱟᱜ ᱱᱮᱢᱟᱪᱟᱨ᱾ ᱠᱟᱡᱮ ᱱᱚᱜᱼᱚ ᱱᱟ ᱱᱮᱢᱟᱪᱟᱨ ᱡᱩᱫᱤ ᱟᱢᱮᱢ ᱵᱟᱹᱲᱤᱡᱟ, ᱛᱟᱦᱚᱞᱮ ᱟᱢᱟᱜ ᱵᱷᱚᱠᱛᱤ, ᱢᱮᱱᱟ ᱠᱚ ᱢᱟᱨᱟᱝ ᱵᱩᱨᱩ ᱥᱮ ᱴᱷᱟᱹᱠᱩᱨ ᱫᱚ ᱫᱤᱠᱩᱣᱟᱜ ᱦᱚᱸ ᱮᱠᱮ ᱜᱮ, ᱡᱮ ᱩᱱᱤ ᱫᱚ ᱵᱟᱦᱨᱮ ᱫᱚ ᱵᱟᱭ ᱧᱮᱞᱟ, ᱚᱱᱛᱚᱨᱮ ᱧᱮᱞᱟ᱾ ᱥᱟᱹᱨᱤᱜᱮ ᱟᱢ ᱤᱧ ᱞᱟᱹᱜᱤᱫ ᱥᱟᱹᱛ ᱟᱠᱟᱱᱟᱢ, ᱟᱢ ᱤᱧ ᱞᱟᱹᱜᱤᱫ ᱮᱢ ᱥᱟᱯᱲᱟᱣ ᱟᱠᱟᱱᱟ, ᱥᱟᱹᱨᱤᱜᱮ ᱩᱯᱟᱹᱥ ᱠᱟᱛᱮ, ᱛᱤᱨᱤᱥ ᱠᱟᱛᱮ, ᱤᱧ ᱵᱟᱝ ᱮᱢ ᱠᱟᱛᱮ, ᱵᱟᱝ ᱯᱮᱨᱮᱡ ᱠᱟᱛᱮ ᱟᱢ ᱫᱟᱜ ᱤᱭᱟᱹ ᱧᱩᱭᱟᱢ ᱠᱤ? ᱚᱱᱟᱛᱮ ᱟᱵᱚ ᱫᱚ ᱡᱟᱦᱮᱨ 365 ᱫᱤᱱ ᱨᱮ ᱚᱱᱛᱚᱛᱚ ᱱᱚᱜᱼᱚᱭ ᱵᱟᱨ ᱫᱤᱱ ᱫᱚ ᱚᱵᱚᱥᱥᱳᱭ ᱵᱚᱱ ᱯᱟᱞᱚᱱ ᱢᱟ᱾ ᱟᱵᱚ ᱫᱚ ᱫᱤᱱ ᱦᱤᱞᱳᱜ ᱠᱟᱹᱢᱤ ᱡᱚᱝ ᱨᱮ, ᱫᱤᱱ ᱦᱤᱞᱳᱜ ᱡᱟᱦᱮᱨ ᱮᱨᱟ ᱟᱹᱰᱤ ᱥᱩᱪᱤ ᱦᱚᱲ ᱠᱟᱱᱟᱭ, ᱟᱹᱰᱤ ᱯᱚᱵᱤᱛᱨᱚ ᱦᱚᱲ ᱠᱟᱱᱟᱭ᱾ ᱚᱱᱟᱛᱮ ᱩᱱᱤᱭᱟᱜ ᱢᱤᱫ ᱫᱷᱟᱨᱮ ᱨᱮ ᱩᱱᱤᱭᱟᱜ ᱛᱷᱟᱱ, ᱡᱮᱫᱤᱱ ᱵᱚᱸᱜᱟ ᱵᱩᱨᱩ ᱠᱚ, ᱡᱩᱫᱤ ᱱᱚᱜᱼᱚᱭ ᱡᱮ ᱟᱵᱚ ᱵᱟᱯᱞᱟ ᱨᱮ ᱥᱤᱢ ᱤᱭᱟᱹ ᱵᱚᱱ ᱤᱭᱟᱹ ᱠᱚᱣᱟ, ᱥᱩᱱᱩᱢ ᱥᱟᱥᱟᱝ ᱵᱚᱸᱜᱟ, ᱚᱱᱟ ᱵᱟᱯᱞᱟ ᱨᱮᱵᱚᱱ ᱤᱭᱟᱹ ᱡᱟᱦᱮᱨ ᱨᱮᱵᱚᱱ ᱟᱫᱟᱭᱟ᱾ ᱠᱟᱡᱮᱭ ᱟᱵᱚ ᱱᱚᱣᱟ ᱵᱟᱰᱟᱭ ᱦᱩᱭᱩᱜ ᱛᱟᱵᱚᱱᱟ ᱡᱮ ᱤᱧ ᱪᱮᱫᱟᱜ ᱡᱟᱦᱮᱨ ᱨᱮᱱᱟᱜ ᱢᱟᱦᱟᱛᱛᱚ ᱫᱚ ᱪᱮᱫ ᱠᱟᱱᱟ, ᱡᱟᱦᱮᱨ ᱨᱮ ᱪᱮᱫᱟᱜ ᱤᱧ ᱥᱩᱯᱨᱩᱫᱚᱜ ᱠᱟᱱᱟ, ᱚᱠᱚᱭ ᱴᱷᱮᱱᱤᱧ ᱥᱩᱯᱨᱩᱫᱚᱜ ᱠᱟᱱᱟ᱾ ᱡᱟᱦᱟᱸᱭ ᱫᱷᱟᱹᱨᱛᱤ ᱨᱮ ᱥᱤᱥᱤᱨᱡᱟᱹᱣᱤᱡ, ᱡᱟᱦᱮᱨᱟ ᱢᱟ ᱡᱟᱦᱮᱨᱟ, ᱡᱟ ᱜᱚᱸᱥᱟᱭ ᱥᱟᱹᱨᱤ ᱥᱟᱨᱡᱚᱢ ᱡᱟᱦᱮᱨᱟ᱾ ᱚᱠᱚᱭ ᱢᱮᱫᱚᱭ ᱛᱚᱞᱮ ᱦᱳ ᱥᱟᱹᱨᱤᱜᱚᱲ ᱥᱤᱢ ᱫᱚ, ᱡᱟᱦᱮᱨᱟ ᱢᱟ ᱡᱟᱦᱮᱨ ᱥᱟᱹᱨᱤ ᱥᱟᱨᱡᱚᱢ ᱵᱩᱴᱟᱹ ᱨᱮ᱾ ᱚᱠᱚᱭ ᱫᱚᱭ ᱫᱚᱲᱚᱢᱟ ᱦᱳ ᱥᱟᱹᱨᱤ ᱥᱟᱨᱡᱚᱢ ᱵᱩᱴᱟᱹ ᱨᱮ, ᱥᱟᱹᱜᱩᱱ ᱢᱟ ᱴᱷᱟᱞᱮ᱾ ᱟᱫᱚ ᱱᱚᱣᱟ ᱫᱚ ᱥᱮᱨᱮᱧ ᱠᱟᱛᱮ ᱫᱚ ᱵᱟᱹᱧ ᱞᱟᱹᱭᱫᱟ᱾ ᱟᱫᱚ ᱱᱚᱜᱼᱚᱭ ᱟᱢ ᱩᱱᱤ ᱞᱟᱹᱜᱤᱫ ᱛᱮ, ᱢᱟᱨᱟᱝ ᱵᱩᱨᱩ ᱞᱟᱹᱜᱤᱫ ᱛᱮ ᱟᱵᱚ ᱥᱤᱢ ᱥᱟᱺᱰᱤ ᱵᱚᱱ ᱮᱢᱟᱭ ᱠᱟᱱᱟ, ᱩᱱᱤ ᱱᱮᱢᱟᱪᱟᱨ ᱠᱟᱛᱮ ᱵᱚᱱ ᱫᱚᱦᱚ ᱠᱟᱫᱮᱭᱟ ᱡᱮ ᱟᱞᱮ ᱞᱮ ᱮᱢᱟᱢ ᱠᱟᱱᱟ ᱱᱚᱜᱼᱚᱭ ᱫᱟᱲᱮ, ᱵᱟᱞᱮ ᱥᱤᱢ ᱵᱟᱞᱮ ᱠᱷᱚᱫᱮ, ᱛᱮᱦᱮᱧ ᱟᱞᱮ ᱥᱩᱠ ᱫᱩᱠ ᱟᱢ ᱧᱮᱞ ᱛᱟᱞᱮ ᱢᱮ ᱜᱚᱸᱥᱟᱭ᱾ ᱜᱮᱡ ᱨᱮ, ᱜᱩᱨᱤᱡ ᱨᱮ, ᱮᱛᱚᱢ ᱟᱠᱟᱱ, ᱠᱚᱭᱮ ᱟᱠᱟᱱ, ᱪᱷᱳᱲ ᱟᱠᱟᱱ, ᱵᱟᱫᱚᱞ ᱟᱠᱟᱱ, ᱚᱱᱟ ᱥᱟᱦᱟᱣ ᱠᱟᱜ, ᱞᱟᱦᱟᱣ ᱠᱟᱜ ᱢᱮ ᱜᱚᱸᱥᱟᱭ᱾ ᱟᱞᱮ ᱫᱚ ᱠᱟᱬᱟ ᱢᱟᱹᱱᱢᱤ ᱵᱟᱞᱮ ᱵᱟᱲᱟᱭᱟ᱾ ᱠᱟᱡᱮ ᱱᱚᱜᱼᱚᱭ ᱡᱮ ᱟᱵᱚ ᱟᱵᱚᱣᱟᱜ ᱫᱳᱥ ᱥᱤᱠᱟᱹᱨ ᱠᱟᱛᱮ, ᱟᱞᱮ ᱡᱩᱫᱤ ᱵᱟᱭ ᱪᱟᱱᱥ ᱤᱧ ᱦᱤᱲᱤᱧ ᱟᱠᱟᱫ, ᱥᱮ ᱟᱢ ᱚᱱᱟ ᱠᱚ ᱤᱠᱟᱹ ᱠᱟᱜ ᱢᱮ᱾ ᱛᱮᱦᱮᱧ ᱜᱮ ᱱᱚᱜᱼᱚᱭ ᱡᱮ ᱚᱱᱟᱛᱮ ᱩᱯᱟᱹᱥ ᱛᱤᱨᱟᱹᱥ ᱠᱟᱛᱮ ᱱᱟᱭᱠᱮ ᱦᱚᱸ ᱦᱟᱺᱰᱤ ᱡᱚᱠᱷᱚᱱ ᱫᱚᱦᱚᱭᱟ ᱵᱟᱝ, ᱚᱱᱟ ᱦᱟᱺᱰᱤ ᱡᱟᱦᱟᱸᱭ ᱠᱚ ᱟᱵᱚ ᱵᱟᱦᱟ ᱥᱚᱦᱨᱟᱭ ᱠᱚᱵᱚᱱ ᱵᱟᱲᱟᱭᱟ, ᱱᱚᱰᱮ ᱵᱟᱲᱟᱭᱟ, ᱡᱟᱦᱟᱸᱭ ᱟᱭᱳ ᱦᱚᱲ ᱠᱚ ᱦᱟᱺᱰᱤ ᱠᱚ ᱫᱚᱦᱚᱭᱟ, ᱧᱮᱞᱟᱢ ᱚᱱᱟ ᱵᱚᱸᱜᱟ ᱦᱟᱺᱰᱤ ᱡᱮᱠᱳᱱᱳ ᱚᱲᱟᱜ ᱨᱮ ᱛᱟᱢ ᱟᱨ ᱤᱭᱟᱹ ᱛᱟᱢ, ᱦᱟᱺᱰᱤ ᱡᱚᱠᱷᱚᱱᱮ ᱫᱚᱦᱚᱭᱟ, ᱱᱚᱣᱟ ᱫᱚ ᱵᱟᱲᱟᱭ ᱠᱟᱜ ᱯᱮ, ᱦᱟᱺᱰᱤ ᱡᱚᱠᱷᱚᱱ ᱠᱚ ᱫᱚᱦᱚᱭᱟ ᱵᱟᱝ ᱱᱟᱣᱟ ᱴᱩᱠᱩᱡ ᱨᱮ, ᱩᱱᱤ ᱜᱚᱜᱚ ᱦᱚᱲ ᱵᱷᱳᱨ ᱛᱮ ᱵᱮᱨᱮᱫᱟᱭ, ᱵᱷᱳᱨ ᱛᱮ ᱵᱮᱨᱮᱫᱟᱭ᱾ ᱯᱟᱹᱦᱤᱞ ᱫᱚ ᱜᱟᱰᱟ ᱫᱟᱜ, ᱡᱷᱟᱨᱱᱟ ᱫᱟᱜ ᱠᱚ ᱧᱩᱭᱟ ᱛᱚ, ᱵᱷᱳᱨ ᱛᱮ ᱴᱷᱤᱞᱤᱭᱟᱛᱮ, ᱱᱟᱣᱟ ᱴᱷᱤᱞᱤᱭᱟᱛᱮ ᱫᱟᱜ ᱞᱩᱭ ᱪᱟᱞᱟᱣ ᱮᱱᱟ᱾ ᱚᱱᱮ ᱪᱮᱬᱮ ᱵᱮᱨᱮᱫ ᱢᱟᱲᱟᱝ ᱨᱮ, ᱪᱮᱬᱮ ᱫᱟᱜ ᱟᱹᱣᱨᱤ ᱠᱚ ᱟᱹᱭᱴᱷᱟᱹᱭ ᱢᱟᱲᱟᱝ ᱨᱮ ᱩᱱᱤ ᱫᱟᱜ ᱠᱤᱱᱛᱩ ᱞᱩ ᱟᱹᱜᱩᱭᱟ᱾ ᱚᱱᱟ ᱰᱩᱵᱩᱡ ᱮᱱᱟᱭ ᱟᱨ ᱚᱱᱟ ᱴᱷᱤᱞᱤ ᱦᱮᱨᱢᱮᱫ ᱠᱟᱛᱮ, ᱚᱱᱟ ᱫᱤᱯᱤᱞ ᱤᱭᱟᱹ ᱠᱟᱛᱮ, ᱟᱫᱚ ᱡᱷᱚᱯᱚᱨ ᱡᱷᱚᱯᱚᱨ ᱞᱚᱦᱚᱫ ᱞᱚᱦᱚᱫ ᱛᱮᱜᱮ ᱦᱮᱡ ᱮᱱᱟ ᱚᱲᱟᱜ᱾ ᱦᱚᱨ ᱛᱮ ᱡᱩᱫᱤ ᱦᱚᱲᱮ ᱧᱟᱢ ᱠᱚᱣᱟ, ᱢᱟᱱᱮ ᱩᱱᱤᱭᱟᱜ ᱮᱠᱚᱱᱤᱥᱴᱷᱚ, ᱩᱱᱤ ᱨᱚᱲ ᱦᱚᱸ ᱵᱟᱭ ᱨᱚᱲ ᱟᱠᱚᱣᱟ᱾ ᱦᱮᱡ ᱮᱱᱟᱭ, ᱚᱱᱟ ᱞᱚᱦᱚᱫ ᱞᱩᱜᱽᱲᱤ ᱛᱮᱜᱮ ᱜᱚᱴᱟ ᱚᱲᱟᱜ ᱮ ᱪᱮᱨᱮᱲ ᱠᱮᱫᱟ, ᱢᱟᱱᱮ ᱪᱷᱚᱸᱪ ᱠᱮᱫᱟ, ᱯᱚᱛᱟᱣ ᱠᱮᱫᱟᱭ, ᱡᱟᱦᱟᱸ ᱨᱮ ᱫᱟᱠᱟᱭ ᱤᱥᱤᱱᱟ᱾ ᱟᱨ ᱵᱟᱵᱟ ᱦᱚᱲ ᱦᱚᱸ ᱚᱱᱮ ᱩᱯᱟᱹᱥ ᱠᱟᱛᱮ ᱜᱮ, ᱛᱤᱨᱟᱹᱥ ᱠᱟᱛᱮ ᱜᱮ ᱚᱱᱟ ᱵᱤᱰᱤ ᱵᱮᱱᱟᱣ ᱠᱮᱫᱟᱭ᱾ ᱟᱫᱚ ᱜᱚᱜᱚ ᱦᱚᱲ ᱫᱚ ᱛᱟᱭᱱᱚᱢ ᱛᱮ ᱪᱮᱫ ᱚᱱᱟ ᱦᱟᱺᱰᱤ ᱫᱚᱦᱚ ᱠᱮᱫᱟ, ᱛᱚ ᱩᱱᱤ ᱵᱚᱸᱜᱟ ᱧᱩᱛᱩᱢ ᱛᱮ ᱩᱱᱤ ᱠᱤᱱᱛᱩ ᱱᱤᱨᱵᱟᱨ ᱮᱫᱟᱭ᱾ ᱩᱱᱤ ᱵᱚᱸᱜᱟ ᱧᱩᱛᱩᱢ ᱛᱮ ᱱᱮᱢᱟᱪᱟᱨ ᱠᱟᱛᱮ, ᱱᱤᱨᱵᱟᱨ ᱠᱟᱛᱮ ᱚᱱᱟ ᱱᱟᱣᱟ ᱴᱩᱠᱩᱡ ᱨᱮ ᱚᱱᱟ ᱦᱟᱺᱰᱤ ᱤᱥᱤᱱ ᱠᱮᱫᱟ᱾ ᱤᱥᱤᱱ ᱠᱟᱛᱮ ᱮᱠ ᱱᱟᱣᱟ ᱤᱭᱟᱹᱨᱮ, ᱢᱟᱱᱮ ᱪᱮᱫ ᱦᱟᱴᱟᱜ ᱨᱮ, ᱟᱨ ᱵᱟᱠᱷᱟᱱ ᱱᱟᱣᱟ ᱚᱱᱟ ᱤᱭᱟᱹ, ᱪᱮᱫ ᱤᱧ ᱢᱮᱱᱟ, ᱱᱚᱣᱟ ᱯᱟᱹᱴᱭᱟᱹ ᱨᱮ ᱚᱱᱟ ᱫᱟᱠᱟ ᱤᱥᱤᱱ ᱠᱮᱫᱟ᱾ ᱤᱥᱤᱱ ᱠᱟᱛᱮ ᱢᱤᱫᱴᱟᱝ ᱱᱤᱨᱩᱯᱚᱱ ᱡᱟᱭᱜᱟ ᱨᱮ ᱩᱱᱤ ᱫᱚᱦᱚ ᱠᱮᱫᱟᱭ᱾ ᱵᱟᱵᱟ ᱦᱚᱲ ᱚᱱᱟ ᱵᱤᱰᱤ ᱫᱚᱦᱚ ᱠᱮᱫᱟᱭ᱾ ᱛᱟᱦᱞᱮ ᱚᱱᱟᱭ ᱫᱚᱦᱚ ᱠᱮᱫ ᱠᱷᱟᱱ, ᱟᱫᱚ ᱡᱮᱫᱤᱱ ᱦᱟᱺᱰᱤ ᱫᱚᱦᱚ ᱠᱮᱫᱟ, ᱟᱫᱚ ᱛᱤᱨᱤ ᱡᱩᱨᱤ ᱢᱤᱫ ᱵᱤᱪᱷᱱᱟᱹ ᱨᱮ ᱵᱟᱹᱠᱤᱱ ᱜᱤᱛᱤᱡᱼᱟ, ᱩᱱᱠᱤᱱ ᱫᱚ ᱟᱞᱟᱫᱟ ᱟᱞᱟᱫᱟ ᱠᱤᱱ ᱛᱟᱦᱮᱱᱟ᱾ 3 ᱫᱤᱱ ᱥᱮ 5 ᱫᱤᱱ ᱯᱚᱨᱮ ᱦᱟᱺᱰᱤ ᱤᱥᱤᱱ ᱮᱱᱟ᱾ ᱟᱭᱳ ᱦᱚᱲ ᱛᱟᱝ ᱩᱰᱩᱠ ᱠᱮᱫᱟᱭ, ᱡᱷᱟᱨ ᱩᱰᱩᱠ ᱠᱮᱫᱟᱭ᱾ ᱚᱱᱟ ᱛᱟᱝ ᱩᱰᱩᱠ ᱡᱷᱟᱨ ᱛᱮ ᱡᱟᱦᱟᱸ ᱛᱟᱹᱯᱩᱜ ᱠᱟᱱᱟ, ᱚᱱᱟ ᱜᱮ ᱛᱟᱯᱟᱝ ᱫᱟᱜ᱾ ᱚᱱᱟ ᱦᱟᱺᱰᱤ ᱟᱹᱜᱩ ᱠᱟᱛᱮ ᱚᱱᱟ ᱫᱚ ᱚᱱᱮ ᱵᱟᱵᱟ ᱦᱚᱲ ᱛᱩᱯᱩ ᱱᱟᱭ, ᱩᱢ ᱱᱟᱲᱠᱟ ᱠᱟᱛᱮ ᱠᱚ ᱦᱮᱡ ᱠᱟᱱᱟ ᱠᱤᱱ ᱵᱟᱱᱟ ᱦᱚᱲ ᱜᱮ᱾ ᱚᱸᱰᱮ ᱟᱭᱳ ᱦᱚᱲ ᱯᱷᱩᱲᱩᱜ ᱮ ᱵᱮᱱᱟᱣ ᱠᱮᱫᱟ᱾ ᱯᱷᱩᱲᱩᱜ ᱵᱮᱱᱟᱣ ᱠᱟᱛᱮ ᱚᱱᱟ ᱪᱚᱰᱚᱨ ᱯᱷᱩᱲᱩᱜ ᱩᱱᱤ ᱫᱩᱲᱩᱵ ᱮᱱᱟ᱾ ᱵᱚᱸᱜᱟ ᱫᱩᱲᱩᱵ ᱵᱚᱱ ᱵᱟᱲᱟᱭᱟ ᱪᱮᱫ ᱞᱮᱠᱟ ᱵᱚᱱ, ᱟᱵᱚ ᱫᱚ ᱵᱚᱸᱜᱟ ᱡᱚᱠᱷᱚᱱ ᱵᱚᱱ ᱫᱩᱲᱩᱵᱼᱟ, ᱵᱚᱸᱜᱟ ᱫᱩᱲᱩᱵ ᱠᱤᱱᱛᱩ ᱟᱵᱚ ᱟᱞᱟᱫᱟ᱾ ᱵᱚᱸᱜᱟ ᱫᱩᱲᱩᱵ ᱡᱚᱠᱷᱚᱱ ᱡᱟᱦᱟᱸᱭ ᱠᱟᱱᱟ ᱵᱚᱱ, ᱚᱲᱟᱜ ᱨᱮᱱ ᱱᱟᱭᱠᱮ, ᱚᱲᱟᱜ ᱨᱮᱦᱚᱸ ᱵᱟᱦᱟ ᱥᱚᱦᱨᱟᱭ ᱵᱚᱱ ᱵᱚᱸᱜᱟᱭ ᱨᱮᱦᱚᱸ, ᱦᱟᱯᱲᱟᱢ ᱠᱚᱵᱚᱱ, ᱵᱚᱸᱜᱟ ᱫᱩᱲᱩᱵ ᱟᱵᱚᱣᱟᱜ ᱟᱞᱟᱫᱟ ᱠᱟᱱ ᱛᱟᱵᱚᱱᱟ᱾ ᱡᱟᱦᱮᱨ ᱨᱮᱦᱚᱸ ᱱᱟᱭᱠᱮ ᱫᱩᱲᱩᱵᱼᱟ, ᱚᱱᱟ ᱫᱚ ᱵᱟᱝ ᱢᱮᱥᱟᱜ ᱛᱟᱵᱚᱱᱟ᱾ ᱠᱟᱡᱮ ᱩᱱᱠᱤᱱ ᱚᱱᱟ ᱦᱟᱺᱰᱤ ᱠᱤᱱ ᱪᱚᱰᱚᱨ ᱠᱮᱫᱟ᱾ ᱱᱚᱜᱼᱚᱭ ᱱᱟᱹᱭ ᱯᱟᱨᱚᱢ ᱜᱟᱰᱟ ᱯᱟᱨᱚᱢ ᱦᱚᱯᱚᱱ ᱮᱨᱟ ᱢᱤᱥᱨᱟ ᱠᱚ ᱱᱮᱣᱛᱟ ᱟᱠᱟᱫ ᱯᱟᱨᱛᱮ ᱠᱚ ᱱᱟᱭᱛᱮ ᱱᱟᱯᱟᱭ ᱛᱮ ᱟᱹᱭᱩᱨ ᱟᱹᱜᱩ ᱥᱩᱛᱩᱜ ᱟᱹᱜᱩ ᱠᱚ᱾ ᱡᱚᱢᱟᱠᱚ, ᱧᱩᱭᱟᱠᱚ, ᱮᱱᱮᱡᱟᱠᱚ, ᱥᱮᱨᱮᱧᱟᱠᱚ, ᱟᱞᱚ ᱞᱤᱭᱟᱹᱭ ᱟᱜᱚᱡ ᱟᱜᱚᱡ, ᱦᱮᱥᱮᱡ ᱜᱮ ᱥᱮᱠᱨᱮᱡ ᱠᱚ ᱛᱟᱦᱮᱱ ᱢᱟ᱾ ᱢᱟᱱᱮ ᱱᱩᱠᱩᱱ ᱡᱚᱠᱤᱱ ᱤᱭᱟᱹᱭᱮᱫᱟ, ᱢᱟᱱᱮ ᱟᱠᱚᱨᱮᱱ ᱦᱚᱯᱚᱱ ᱮᱨᱟ ᱢᱤᱥᱨᱟ ᱠᱚᱠᱤᱱ ᱱᱮᱣᱛᱟ ᱟᱠᱟᱫ ᱠᱚᱣᱟ, ᱱᱩᱠᱩ ᱱᱟᱭᱛᱮ ᱱᱟᱯᱟᱭ ᱛᱮ ᱱᱟᱹᱭ ᱯᱟᱨᱚᱢ ᱜᱟᱰᱟ ᱯᱟᱨᱚᱢ ᱠᱚ ᱦᱤᱡᱩᱜ ᱢᱟ, ᱟᱢ ᱥᱩᱛᱩᱜ ᱟᱹᱜᱩ ᱠᱚᱢ, ᱟᱢ ᱪᱮᱛᱟᱱ ᱨᱮᱜᱮ ᱱᱤᱨᱵᱷᱚᱨ, ᱟᱢ ᱪᱮᱛᱟᱱ ᱨᱮ ᱵᱷᱚᱨᱥᱟ᱾ ᱡᱚᱛᱚ ᱦᱚᱲ ᱜᱮ ᱥᱤᱥᱤᱨᱡᱟᱹᱣᱤᱡ ᱪᱮᱛᱟᱱ ᱨᱮ ᱵᱷᱚᱨᱥᱟ ᱢᱮᱱᱟᱜ ᱠᱚᱣᱟ᱾ ᱫᱷᱟᱹᱨᱛᱤ ᱨᱮ ᱛᱤᱱᱟᱹᱜ ᱢᱟᱹᱱᱢᱤ ᱢᱮᱱᱟᱜ ᱠᱚᱣᱟ? ᱱᱚᱣᱟ ᱢᱚᱱᱫᱤᱨ ᱵᱮᱱᱟᱣ ᱨᱮ, ᱢᱚᱥᱡᱤᱫ ᱵᱮᱱᱟᱣ ᱨᱮ, ᱜᱤᱨᱡᱟ ᱵᱮᱱᱟᱣ ᱨᱮ ᱠᱳᱴᱤ ᱠᱳᱴᱤ ᱞᱚᱠᱷᱚ ᱡᱟᱦᱟᱸ ᱴᱟᱠᱟ ᱠᱷᱚᱨᱚᱪ ᱠᱟᱱᱟ, ᱮᱴᱟᱜ ᱡᱤᱱᱤᱥ ᱫᱚ ᱵᱟᱝ, ᱠᱟᱨᱚᱱ ᱩᱱᱠᱩ ᱫᱚ ᱟᱠᱚᱨᱮᱱ ᱥᱤᱥᱤᱨᱡᱟᱹᱣᱤᱡ ᱚᱸᱰᱮ ᱢᱮᱱᱟᱭ ᱛᱟᱵᱚᱱᱟ᱾ ᱟᱵᱚ ᱫᱚ ᱡᱟᱦᱮᱨ ᱨᱮᱵᱚᱱ ᱢᱟᱱᱟᱣ ᱠᱚᱣᱟ᱾ ᱠᱟᱡᱮ ᱱᱚᱜᱼᱚ ᱱᱟ ᱡᱟᱭᱜᱟ, ᱱᱚᱜᱼᱚ ᱱᱟ ᱪᱤᱱᱛᱟᱹ ᱵᱷᱟᱵᱽᱱᱟ ᱟᱵᱚᱣᱟᱜ ᱢᱚᱱᱮ ᱨᱮᱱᱟᱜ ᱚᱱᱛᱚᱨ ᱜᱟᱹᱦᱤᱨ ᱨᱮ ᱡᱩᱫᱤ ᱵᱟᱝ ᱜᱟᱹᱰᱤᱭᱟ ᱵᱟᱝ, ᱛᱟᱦᱚᱞᱮ ᱟᱵᱚ ᱡᱟᱹᱛ ᱩᱱᱫᱤᱱ ᱦᱟᱯᱲᱟᱢ ᱠᱚ ᱢᱩᱨᱩᱠ ᱠᱚ ᱛᱟᱦᱮᱸ ᱠᱟᱱᱟ, ᱢᱮᱱᱠᱷᱟᱱ ᱟᱠᱚᱣᱟᱜ ᱞᱟᱠᱪᱟᱨ, ᱟᱵᱚᱣᱟᱜ ᱠᱟᱞᱪᱟᱨ, ᱟᱠᱚᱣᱟᱜ ᱵᱚᱸᱜᱟ ᱵᱩᱨᱩ ᱵᱟᱠᱚ ᱦᱤᱲᱤᱧ ᱠᱟᱫᱟ᱾ ᱟᱨ ᱱᱤᱛᱚᱜ ᱥᱚᱥᱱᱚᱜ ᱡᱩᱜᱽ ᱨᱮ ᱯᱟᱹᱣᱲᱤ ᱜᱤᱰᱤ ᱠᱟᱛᱮ ᱟᱵᱚ ᱡᱩᱫᱤ ᱱᱚᱣᱟ ᱵᱚᱱ ᱦᱤᱲᱤᱧᱟ, ᱱᱚᱣᱟ ᱠᱷᱚᱱ ᱫᱩᱨᱵᱷᱟᱜᱽᱜᱚ ᱫᱚ ᱟᱫᱚ ᱪᱮᱫ ᱢᱮᱱᱟᱜᱼᱟ? ᱠᱟᱡᱮ ᱟᱵᱚ ᱱᱚᱣᱟ ᱵᱟᱲᱟᱭ ᱦᱩᱭᱩᱜ ᱛᱟᱵᱚᱱᱟ᱾ ᱱᱤᱛᱚᱜᱟᱜ ᱡᱩᱜᱽ ᱨᱮ ᱟᱵᱚ ᱱᱚᱜᱼᱚᱭ ᱢᱮᱱᱟᱜ, ᱟᱵᱚ ᱛᱮᱦᱮᱧ ᱡᱟᱦᱟᱸᱭ ᱠᱚᱠᱚ ᱟᱹᱰᱤ ᱦᱚᱲ ᱟᱹᱰᱤ ᱨᱚᱠᱚᱢ ᱠᱚ ᱞᱟᱹᱭᱟ, ᱫᱨᱚᱯᱚᱫᱤ ᱢᱩᱨᱢᱩ ᱛᱮᱦᱮᱧ ᱟᱵᱚ ᱨᱟᱥᱴᱨᱚᱯᱚᱛᱤ ᱠᱟᱱᱟᱭ ᱛᱚ, ᱥᱮ ᱱᱩᱠᱩ ᱟᱨᱚ ᱜᱤᱨᱤᱥ ᱪᱚᱱᱫᱨᱚ ᱢᱩᱨᱢᱩ, ᱩᱱᱠᱩ ᱵᱷᱟᱜᱤ ᱵᱷᱟᱜᱤ ᱤᱭᱟᱹ, ᱱᱩᱠᱩ ᱦᱚᱸ ᱦᱟᱺᱰᱤ, ᱟᱵᱚ ᱱᱤᱛᱚᱜ ᱛᱤᱱ ᱥᱟᱱᱛᱟᱲ ᱢᱮᱱᱟᱜ ᱵᱚᱱᱟ, ᱟᱢ ᱡᱚᱠᱷᱚᱱ ᱠᱚ ᱪᱷᱟᱹᱴᱭᱟᱹᱨ ᱢᱮᱭᱟ, ᱟᱢ ᱦᱟᱺᱰᱤ ᱪᱚᱰᱚᱨ ᱠᱟᱛᱮ ᱟᱢ ᱵᱟᱵᱟ ᱛᱟᱠᱚ ᱪᱷᱟᱹᱴᱭᱟᱹᱨ ᱞᱮᱫ ᱢᱮᱭᱟ ᱥᱮ ᱵᱟᱝ? ᱟᱹᱰᱤ ᱦᱚᱲ ᱟᱹᱰᱤ ᱨᱚᱠᱚᱢ ᱠᱚ, ᱫᱷᱚᱨᱢᱚ ᱨᱮᱱᱟᱜ ᱫᱷᱚ ᱵᱟᱭ ᱵᱟᱲᱟᱭᱟ, ᱩᱱᱤ ᱱᱚᱣᱟ ᱨᱮᱱᱟᱜ ᱵᱮᱠᱠᱷᱟᱭ ᱞᱟᱹᱭ ᱮᱫᱟ᱾ ᱡᱟᱦᱟᱸᱭ ᱡᱟᱹᱛᱤ ᱫᱷᱚᱨᱢᱚ ᱵᱟᱭ ᱵᱟᱲᱟᱭᱟ, ᱡᱮ ᱠᱳᱱᱳ ᱦᱚᱲ ᱜᱮ, ᱡᱟᱦᱟᱸᱭ ᱥᱟᱱᱛᱟᱲ ᱥᱟᱦᱤᱛᱛᱚᱢ ᱪᱚᱨᱪᱟᱭᱟ, ᱥᱮ ᱟᱢ ᱤᱭᱟᱹ ᱠᱟᱱᱟ, ᱟᱢ ᱡᱩᱫᱤ ᱫᱷᱚᱨᱢᱚ ᱵᱟᱢ ᱵᱟᱲᱟᱭ ᱛᱟᱢᱟ, ᱟᱢ ᱵᱷᱟᱹᱜᱤ ᱥᱟᱦᱤᱛᱛᱤᱠ ᱵᱟᱢ ᱦᱩᱭ ᱫᱟᱲᱮᱭᱟᱜᱼᱟ᱾ ᱫᱤᱠᱩ ᱠᱚ ᱟᱠᱚᱣᱟᱜ ᱫᱷᱚᱨᱢᱚ, ᱡᱟᱦᱟᱸᱭ ᱠᱚ ᱢᱟᱱᱮ ᱠᱚ ᱥᱟᱦᱤᱛᱛᱚ ᱠᱚ ᱪᱚᱨᱪᱟᱭᱟ, ᱯᱨᱚᱛᱛᱮᱠᱴᱤ ᱦᱚᱲ ᱫᱷᱚᱨᱢᱚ ᱵᱷᱟᱜᱮ ᱴᱷᱤᱠ ᱠᱚ ᱵᱟᱲᱟᱭᱟ, ᱵᱮᱠᱠᱷᱟᱭᱟᱠᱚ᱾ ᱟᱢᱟᱜ ᱡᱟᱱᱟᱢ ᱠᱷᱚᱱ ᱜᱩᱡᱩᱜ ᱫᱷᱟᱹᱵᱤᱡ ᱪᱮᱫ ᱞᱮᱠᱟ ᱪᱷᱟᱹᱴᱭᱟᱹᱨ ᱥᱮᱨᱮᱧ, ᱪᱮᱫ ᱞᱮᱠᱟ ᱵᱟᱯᱞᱟ ᱨᱮ ᱢᱟᱰᱣᱟ ᱠᱚ ᱵᱮᱱᱟᱣ ᱠᱟᱫᱟ, ᱥᱮ ᱢᱟᱰᱣᱟ ᱨᱮ ᱤᱭᱟᱹ ᱠᱟᱛᱮ ᱠᱚ ᱥᱮᱨᱮᱧᱟ ᱚᱡᱚᱜ ᱡᱟᱯᱟᱜ ᱨᱮ, ᱱᱚᱣᱟ ᱠᱚ ᱡᱩᱫᱤ ᱟᱢ ᱵᱟᱢ ᱵᱟᱲᱟᱭᱟ, ᱥᱮ ᱟᱢ ᱵᱷᱟᱸᱰᱟᱱ ᱨᱮᱱᱟᱜ ᱤᱭᱟᱹ ᱠᱟᱹᱢᱤ ᱦᱚᱨᱟ ᱠᱚ ᱟᱢ ᱵᱟᱢ ᱵᱟᱲᱟᱭᱟ, ᱟᱢ ᱯᱩᱨᱱᱟᱝᱜᱚ ᱥᱟᱱᱛᱟᱲ ᱵᱟᱢ ᱦᱩᱭ ᱫᱟᱲᱮᱭᱟᱜᱼᱟ᱾ ᱠᱟᱨᱮ ᱟᱵᱚ ᱱᱚᱣᱟ ᱠᱚ ᱵᱟᱲᱟᱭ ᱦᱩᱭᱩᱜ ᱛᱟᱵᱚᱱᱟ, ᱵᱟᱲᱟᱭ ᱦᱩᱭᱩᱜ ᱛᱟᱢᱟ᱾ ᱤᱧ ᱱᱚᱣᱟ ᱠᱚᱧ ᱥᱮᱬᱟᱭᱮᱫᱟ, ᱤᱧ ᱢᱟᱨᱟᱝ ᱵᱩᱨᱩ ᱟᱹᱜᱩ ᱟᱠᱟᱫᱤᱧᱟᱭ ᱮᱵᱚᱝ ᱢᱟᱨᱟᱝ ᱵᱩᱨᱩ ᱜᱮᱭ ᱤᱫᱤᱧᱟ᱾ ᱩᱱᱤᱭᱟᱜ ᱡᱤᱣᱤ ᱛᱮ ᱤᱧᱟᱹᱜ ᱡᱤᱭᱚᱱ᱾ ᱢᱟᱨᱟᱝ ᱵᱩᱨᱩ ᱮᱢ ᱪᱟᱞᱟᱜ ᱢᱟᱱᱮ ᱚᱱᱮ ᱵᱟᱠᱚ ᱢᱮᱱᱟ, ᱦᱟᱸᱥ ᱦᱟᱸᱥᱞᱤ ᱴᱷᱟᱹᱠᱩᱨᱟᱜ ᱡᱤᱣᱤ, ᱴᱷᱟᱹᱠᱩᱨ ᱡᱤᱣᱤ, ᱦᱟᱸᱥ ᱦᱟᱸᱥᱞᱤ ᱵᱮᱱᱟᱣ ᱠᱮᱫ ᱠᱤᱱᱟ ᱵᱟᱨᱭᱟ ᱦᱟᱸᱥ, ᱚᱱᱟ ᱫᱚ ᱟᱯᱟᱞᱮ ᱵᱟᱨᱭᱟ ᱦᱟᱸᱥ, ᱢᱤᱫᱴᱟᱝ ᱦᱟᱸᱥ ᱟᱨ ᱢᱤᱫᱴᱟᱝ ᱡᱚᱡᱚᱢ ᱫᱷᱟᱨᱮ ᱨᱮᱱᱟᱜ ᱦᱟᱸᱥᱞᱤ ᱡᱟᱝ ᱛᱮ ᱦᱟᱸᱥᱮ ᱵᱮᱱᱟᱣ ᱠᱮᱫᱟ, ᱞᱮᱸᱜᱟ ᱫᱷᱟᱨᱮ ᱨᱮᱱᱟᱜ ᱦᱟᱸᱥᱞᱤ ᱡᱟᱝ ᱤᱭᱟᱹ ᱯᱩᱴᱩᱨ ᱠᱟᱛᱮ ᱱᱩᱭ ᱤᱭᱟᱹᱭ ᱵᱮᱱᱟᱣ ᱠᱮᱫᱟ, ᱦᱟᱸᱥᱞᱤ᱾ ᱱᱩᱠᱤᱱ ᱟᱹᱠᱤᱱ ᱡᱤᱣᱤ ᱮᱢᱟᱜ ᱠᱤᱱᱟ, ᱴᱷᱟᱹᱠᱩᱨ ᱡᱤᱣᱤ ᱮᱢᱟᱜ ᱠᱤᱱᱟ᱾ ᱡᱤᱣᱤ ᱮᱢ ᱠᱷᱟᱱ ᱜᱮ ᱩᱱᱠᱤᱱᱟᱜ ᱡᱤᱭᱚᱱ ᱤᱭᱟᱹᱭᱮᱱᱟ᱾ ᱱᱩᱠᱤᱱ ᱟᱨᱚᱭ ᱧᱟᱯᱟᱢ ᱠᱮᱫ ᱠᱤᱱᱟ, ᱧᱟᱯᱟᱢ ᱠᱟᱛᱮ ᱢᱟᱹᱱᱢᱤ ᱚᱸᱰᱮ ᱠᱷᱚᱱ ᱠᱚ ᱦᱮᱡ ᱮᱱᱟ᱾ ᱟᱫᱚ ᱱᱚᱣᱟ ᱠᱚᱫᱚ ᱫᱷᱚᱨᱚᱢ ᱨᱮᱱᱟᱜ ᱫᱚ ᱯᱨᱚᱛᱛᱮᱠᱴᱤ ᱫᱷᱚᱨᱢᱚ ᱨᱮᱱᱟᱜ ᱟᱯᱟᱞ ᱦᱮᱡ ᱠᱟᱛᱷᱟ᱾ ᱯᱚᱭᱨᱟᱱᱤ ᱥᱟᱠᱟᱢ ᱨᱮ ᱢᱟᱹᱱᱢᱤ ᱠᱚ ᱡᱟᱱᱟᱢ ᱞᱮᱱᱟ᱾ ᱱᱚᱜᱼᱚ ᱱᱟ ᱠᱟᱛᱷᱟ ᱟᱹᱰᱤ ᱦᱚᱲ ᱵᱟᱠᱚ ᱵᱟᱲᱟᱭᱟ᱾ ᱱᱚᱣᱟ ᱦᱩᱭᱩᱜ ᱠᱟᱱᱟ ᱮᱠᱪᱩᱭᱮᱞᱤ ᱟᱯᱟᱞ ᱦᱮᱡ ᱠᱟᱛᱷᱟ᱾ ᱱᱚᱣᱟ ᱢᱤᱫᱴᱟᱝ ᱦᱟᱸᱥ ᱦᱟᱸᱥᱞᱤ ᱪᱮᱬᱮ ᱱᱤᱛ ᱦᱚᱸ ᱢᱮᱱᱟᱜ ᱠᱚᱣᱟ, ᱵᱟᱨᱭᱟ ᱜᱮ ᱵᱤᱞᱤᱭᱟ᱾ ᱱᱩᱠᱩ ᱫᱚ 5-6 ᱜᱷᱚᱱᱴᱟ ᱠᱚ ᱵᱤᱞᱤᱭᱟ᱾ ᱱᱩᱠᱩ ᱦᱟᱸᱥ ᱦᱟᱸᱥᱞᱤ ᱜᱮ, ᱫᱷᱚᱨᱚᱢ ᱨᱮᱱ ᱦᱟᱸᱥ ᱦᱟᱸᱥᱞᱤ ᱫᱚ ᱵᱟᱨᱭᱟ ᱜᱮᱠᱤᱱ ᱵᱤᱞᱤᱭᱟ᱾ ᱟᱨ ᱱᱩᱠᱩ ᱡᱟᱦᱟᱸᱭ ᱵᱚᱱ ᱧᱮᱞ ᱠᱚᱣᱟ ᱦᱟᱸᱥ ᱦᱟᱸᱥᱞᱤ, ᱩᱱᱠᱩ ᱫᱚ 5-6, 2-3 ᱜᱷᱚᱱᱴᱟ ᱠᱚ ᱵᱤᱞᱤᱭᱟ᱾ ᱱᱚᱣᱟ ᱨᱮᱱᱟᱜ ᱟᱯᱟᱞ ᱦᱮᱡ ᱪᱮᱫ? ᱟᱯᱟᱞ ᱦᱮᱡ ᱫᱚ ᱱᱚᱣᱟ ᱜᱮ, ᱢᱟᱹᱱᱢᱤ ᱦᱚᱯᱚᱱ ᱫᱚ ᱢᱟᱹᱱᱢᱤ ᱴᱷᱮᱱ ᱠᱷᱚᱱ ᱠᱚ ᱦᱩᱭᱩᱜᱼᱟ, ᱪᱮᱬᱮ ᱠᱷᱚᱱ ᱫᱚ ᱪᱮᱬᱮ ᱠᱚ ᱡᱟᱱᱟᱢᱚᱜᱼᱟ᱾ ᱱᱚᱣᱟ ᱜᱮ ᱦᱚᱪᱪᱷᱮ ᱵᱤᱜᱽᱜᱟᱱ ᱥᱚᱛᱛᱚ᱾ ᱢᱮᱱᱠᱷᱟᱱ ᱦᱟᱸᱥ ᱦᱟᱸᱥᱞᱤ ᱤᱧ ᱟᱹᱜᱩ ᱠᱮᱫ ᱠᱤᱱᱟ ᱪᱮᱫᱟᱜ? ᱯᱟᱭᱨᱟ ᱵᱟᱲᱟᱭ ᱠᱤᱱ ᱜᱮ᱾ ᱱᱚᱣᱟ ᱠᱟᱛᱷᱟ ᱫᱚ ᱦᱩᱭᱩᱜ ᱠᱟᱱᱟ, ᱵᱟᱵᱟᱣᱟᱜ ᱵᱟᱨᱭᱟ ᱵᱤᱞᱤ ᱜᱮ ᱦᱟᱸᱥ ᱦᱟᱸᱥᱞᱤ ᱵᱤᱞᱤ᱾ ᱟᱭᱳᱣᱟᱜ ᱯᱚᱭᱱᱟ ᱢᱤᱫᱴᱟᱝ ᱜᱤᱫᱽᱨᱟᱹ ᱡᱚᱠᱷᱚᱱᱮ ᱡᱟᱱᱟᱢᱚᱜᱼᱟ, ᱚᱱᱟ ᱯᱚᱭᱨᱟᱱᱤ ᱥᱟᱠᱟᱢ ᱞᱮᱠᱟ ᱵᱟᱦᱟᱛᱮ᱾ ᱟᱫᱚ ᱩᱱᱤ ᱚᱱᱟ ᱳᱨᱳᱥ ᱥᱮ ᱚᱱᱟ ᱤᱛᱟᱹ ᱚᱱᱟ ᱯᱚᱭᱨᱟᱱᱤ ᱥᱟᱠᱟᱢ ᱨᱮ ᱟᱛᱟᱝ ᱞᱮᱫᱟᱭ᱾ ᱚᱱᱟᱜᱮ ᱯᱚᱭᱨᱟ ᱫᱚ᱾ ᱚᱠᱚᱭᱟᱜ ᱨᱟᱪᱟᱨᱮ ᱫᱟᱜ ᱵᱩᱢᱵᱩᱠ ᱮᱱ, ᱫᱟᱜ ᱵᱩᱢᱵᱩᱠ ᱮᱱ, ᱢᱟᱱᱮ ᱪᱟᱣᱞᱮ ᱵᱚᱦᱮᱞ ᱮᱱ᱾ ᱡᱚᱠᱷᱚᱱ ᱵᱚᱦᱚᱜ ᱫᱟᱜ ᱡᱟᱨᱟᱜᱼᱟ, ᱚᱱᱟ ᱠᱚ ᱢᱮᱱᱟ, ᱢᱟᱱᱮ ᱫᱟᱜ ᱵᱩᱢᱵᱩᱠ ᱮᱱ᱾ ᱱᱚᱣᱟ ᱥᱚᱝᱥᱟᱨ ᱜᱮ ᱢᱤᱫᱴᱟᱝ ᱡᱟᱞᱟᱯᱩᱨᱤ᱾ ᱜᱤᱫᱟᱹᱨ ᱯᱤᱫᱟᱹᱨ ᱜᱩᱜᱩ ᱠᱟᱛᱮ ᱚᱠᱚᱭ, ᱢᱟᱱᱮ ᱥᱮᱨᱢᱟ ᱨᱮᱠᱤᱱ ᱡᱮᱢᱚᱱ ᱠᱤᱱ ᱱᱩᱠᱤᱱ ᱤᱭᱟᱹ, ᱢᱟᱱᱮ 112 ᱥᱮᱨᱢᱟ ᱠᱤᱱ ᱟᱹᱪᱩᱨᱚᱜ ᱠᱟᱱᱟ, ᱚᱠᱟᱨᱤᱧ ᱫᱚᱦᱚ ᱠᱤᱱᱟ, ᱚᱠᱟᱨᱤᱧ ᱪᱮᱫ ᱡᱚᱢᱤᱧ ᱮᱢᱟ ᱠᱤᱱᱟ? ᱢᱟᱹᱱᱢᱤ ᱟᱭᱳ ᱡᱚᱠᱷᱚᱱ ᱟᱭᱳ ᱟᱠᱚ ᱵᱟᱵᱟ ᱟᱠᱚ ᱵᱟᱝ, ᱩᱱᱠᱩ ᱦᱚᱸ ᱱᱤᱡᱮᱨᱮᱱ ᱦᱚᱱ ᱦᱚᱯᱚᱱ ᱜᱩ ᱠᱟᱛᱮ ᱚᱠᱟ ᱱᱟᱢᱟᱞ, ᱚᱠᱟᱨᱮ ᱠᱟᱪᱷᱟᱲ, ᱚᱠᱟᱨᱮ ᱦᱟᱱᱟ ᱤᱴᱟᱹ ᱵᱷᱟᱴᱟ ᱠᱟᱹᱢᱤ, ᱱᱚᱝᱠᱟ ᱠᱟᱛᱮ ᱜᱤᱫᱽᱨᱟᱹ ᱠᱚ ᱦᱟᱨᱟ ᱠᱚᱣᱟ᱾ ᱱᱚᱣᱟ ᱦᱩᱭᱩᱜ ᱠᱟᱱᱟ ᱟᱥᱚᱞ ᱥᱨᱤᱥᱴᱤ ᱛᱚᱛᱛᱚ ᱨᱮᱱᱟᱜ ᱠᱟᱛᱷᱟ᱾ ᱱᱤᱛ ᱦᱚᱸ ᱱᱚᱜᱼᱚ ᱱᱟ ᱫᱚ, ᱱᱚᱣᱟ ᱜᱩᱲᱚ ᱛᱚᱛᱛᱚ ᱡᱟᱦᱟᱸ ᱱᱚᱜᱼᱚ ᱱᱟ ᱡᱷᱚᱛᱚ ᱫᱷᱚᱨᱢᱚ ᱜᱮ ᱥᱟᱹᱨᱤ ᱥᱟᱨᱡᱚᱢ, ᱥᱟᱹᱨᱤ ᱥᱟᱨᱡᱚᱢ, ᱱᱚᱣᱟ ᱫᱚ ᱥᱤᱨᱡᱚᱱᱤ ᱫᱟᱨᱮ ᱦᱚᱸ ᱵᱟᱨᱭᱟᱢ ᱧᱮᱞᱟ, ᱵᱟᱨᱭᱟ ᱟᱹᱲᱭᱟᱹ ᱫᱟᱨᱮ ᱟᱨ ᱢᱤᱫᱴᱟᱝ ᱮᱸᱜᱟ ᱫᱟᱨᱮ, ᱱᱩᱠᱤᱱ ᱵᱟᱨᱭᱟ ᱠᱤᱱ ᱡᱚᱨᱚᱜᱼᱟ, ᱛᱚᱵᱮ ᱫᱟᱨᱮ ᱦᱩᱭᱩᱜᱼᱟ᱾ ᱠᱟᱡᱮ ᱥᱟᱹᱨᱤ ᱟᱢᱜᱮ ᱴᱷᱟᱹᱠᱩᱨ, ᱥᱟᱹᱨᱤ ᱟᱢᱜᱮ ᱠᱟᱱᱟᱢ ᱥᱟᱨᱛᱮ, ᱟᱢᱜᱮ ᱠᱟᱱᱟᱢ ᱡᱚᱢ ᱨᱮᱱ ᱫᱟᱲᱮ ᱛᱮ, ᱟᱢᱜᱮ ᱦᱩᱭᱩᱜ ᱠᱟᱱᱟᱢ ᱥᱟᱹᱨᱤ ᱥᱟᱨᱡᱚᱢ᱾ ᱤᱧ ᱫᱚ ᱟᱢᱟᱜ ᱪᱮᱫ, ᱟᱢ ᱫᱚ ᱵᱟᱹᱧ ᱧᱮᱞ ᱠᱮᱫ, ᱡᱤᱣᱤ ᱚᱠᱚᱭ ᱧᱮᱞ ᱠᱟᱫᱟᱭ? ᱛᱟᱦᱞᱮ ᱚᱱᱟ ᱡᱤᱣᱤᱭᱟᱜ ᱪᱤᱱᱦᱟᱹ, ᱴᱷᱟᱹᱠᱩᱨ ᱡᱤᱣᱤᱭᱟᱜ ᱪᱤᱱᱦᱟᱹ, ᱚᱱᱟ ᱠᱚ ᱧᱩᱛᱩᱢ ᱟᱫᱟ, ᱫᱟᱨᱮ ᱠᱚ ᱧᱩᱛᱩᱢ ᱟᱫᱟ, ᱢᱤᱫᱴᱟᱝ ᱫᱟᱨᱮ ᱠᱚ ᱧᱩᱛᱩᱢ ᱟᱫᱟ ᱥᱟᱹᱨᱤ ᱥᱟᱨᱡᱚᱢ᱾ ᱫᱟᱨᱮ ᱨᱮᱱᱟᱜ ᱵᱟᱦᱟ ᱛᱮᱜᱮ ᱩᱱᱤ ᱵᱚᱸᱜᱟ, ᱫᱟᱨᱮ ᱨᱮᱱᱟᱜ ᱥᱟᱠᱟᱢ ᱛᱮᱜᱮ ᱩᱱᱤ ᱮᱢ, ᱢᱟᱱᱮ ᱟᱢᱟᱜ ᱡᱤᱣᱤ ᱛᱮᱜᱮ ᱤᱧᱟᱹᱜ ᱡᱤᱭᱚᱱ, ᱟᱢᱟᱜ ᱡᱤᱣᱤ ᱛᱮ ᱤᱧᱟᱹᱜ ᱱᱚᱣᱟ ᱦᱚᱲᱢᱚ ᱯᱮ ᱧᱮᱞ ᱮᱫᱟ, ᱱᱚᱣᱟ ᱦᱚᱲᱢᱚ ᱨᱮ ᱴᱷᱟᱹᱠᱩᱨᱟᱜ ᱡᱤᱣᱤ ᱛᱮ ᱤᱧᱟᱹᱜ ᱡᱤᱭᱚᱱ᱾ ᱱᱚᱣᱟ ᱦᱚᱲᱢᱚ ᱢᱤᱫ ᱦᱚᱲ ᱡᱚᱠᱷᱚᱱᱮ ᱜᱚᱡᱚᱜᱼᱟ ᱵᱟᱝ, ᱜᱩᱡᱩᱜᱼᱟᱭ, ᱜᱚᱡ ᱞᱮᱱᱠᱷᱟᱱ ᱯᱮ ᱧᱮᱞᱟ, ᱩᱱᱤ ᱦᱚᱲᱢᱚ ᱨᱮ, ᱚᱱᱟ ᱜᱚᱡ ᱦᱚᱲᱢᱚ ᱨᱮ ᱛᱤ ᱦᱚᱸ ᱢᱮᱱᱟᱜᱼᱟ, ᱡᱟᱸᱜᱟ ᱦᱚᱸ ᱢᱮᱱᱟᱜᱼᱟ, ᱟᱞᱟᱝ ᱦᱚᱸ ᱢᱮᱱᱟᱜᱼᱟ, ᱢᱩ ᱦᱚᱸ ᱢᱮᱱᱟᱜᱼᱟ, ᱢᱮᱫ ᱦᱚᱸ ᱢᱮᱱᱟᱜᱼᱟ᱾ ᱢᱮᱱᱠᱷᱟᱱ ᱟᱢ ᱢᱟᱥᱮ ᱞᱟᱹᱭ ᱢᱮ, ᱱᱤᱛᱚᱜ ᱜᱮ ᱱᱩᱭ ᱦᱚᱲᱮ ᱨᱚᱲᱮᱫ ᱛᱟᱦᱮᱸᱫ, ᱞᱟᱸᱫᱟᱭᱮᱫ ᱛᱟᱦᱮᱸᱫ, ᱚᱠᱚᱭ ᱫᱚ ᱱᱚᱣᱟ ᱵᱷᱤᱛᱤᱨ ᱨᱮ ᱛᱟᱦᱮᱸ ᱠᱟᱱᱟ? ᱢᱮᱫ ᱦᱚᱸᱛᱚ ᱢᱮᱱᱟᱜ ᱜᱮᱭᱟ, ᱡᱟᱸᱜᱟ ᱦᱚᱸᱛᱚ ᱢᱮᱱᱟᱜ ᱜᱮᱭᱟ, ᱢᱮᱱᱠᱷᱟᱱ ᱚᱠᱚᱭᱟᱜ ᱚᱵᱷᱟᱵ ᱛᱮ ᱛᱮᱦᱮᱧ ᱩᱱᱤ ᱚᱱᱟ ᱟᱞᱟᱝ ᱠᱟᱛᱷᱟ ᱵᱟᱭ ᱠᱚᱴᱟ ᱯᱟᱴᱩᱠ ᱫᱟᱲᱮᱭᱟᱜ ᱠᱟᱱᱟ? ᱩᱱᱤ ᱫᱚ ᱡᱤᱣᱤ, ᱩᱱᱤᱜᱮ ᱦᱚᱲᱢᱚ ᱨᱮᱱ ᱥᱟᱹᱨᱤ ᱛᱮᱫ, ᱩᱱᱤᱜᱮ ᱡᱚᱢ ᱧᱩ ᱨᱮᱱ ᱫᱟᱲᱮ ᱛᱮᱫ, ᱩᱱᱤᱜᱮ ᱥᱟᱹᱨᱤ ᱥᱟᱨᱡᱚᱢ, ᱩᱱᱤᱜᱮ ᱥᱟᱨ ᱛᱮᱫ᱾ ᱱᱚᱣᱟ ᱪᱤᱱᱦᱟᱹ ᱠᱚ ᱟᱹᱜᱩ ᱠᱮᱫᱟ, ᱚᱱᱮ ᱥᱟᱹᱨᱤ ᱡᱟᱦᱮᱨᱟ ᱢᱟ ᱡᱟᱦᱮᱨᱟ ᱥᱟᱹᱨᱤ ᱥᱟᱨ, ᱟᱢ ᱜᱮᱞᱮ ᱡᱟᱦᱮᱨᱟ ᱢᱮᱭᱟ, ᱟᱢ ᱜᱮᱢ ᱤᱫᱤᱭᱮᱫ ᱞᱮᱭᱟ, ᱟᱢ ᱜᱮᱢ ᱤᱫᱤᱭᱮᱫ ᱞᱮᱭᱟ᱾ ᱛᱚ ᱟᱵᱚ ᱫᱚ ᱩᱱᱤ ᱢᱟᱱᱟᱣ ᱞᱟᱹᱜᱤᱫ ᱛᱮ, ᱱᱚᱣᱟ ᱫᱚ ᱥᱤᱥᱤᱨᱡᱟᱹᱣᱤᱡ ᱢᱟᱱᱟᱣ ᱞᱟᱹᱜᱤᱫ ᱛᱮ᱾ ᱠᱟᱡᱮᱭ ᱟᱵᱚᱨᱮᱱ ᱢᱟᱨᱟᱝ ᱵᱩᱨᱩ, ᱢᱟᱨᱟᱝ ᱵᱩᱨᱩ ᱫᱚ ᱡᱚᱛᱚ ᱢᱟᱨᱟᱝ, ᱢᱟᱱᱮ ᱟᱹᱰᱤ ᱦᱚᱲ ᱠᱚ ᱢᱮᱱᱟ ᱵᱩᱨᱩ, ᱵᱟᱝ, ᱢᱟᱨᱟᱝ ᱢᱟᱱᱮ ᱡᱟᱦᱟᱸᱭ ᱡᱚᱛᱚ ᱠᱷᱚᱱ ᱢᱟᱨᱟᱝ ᱟᱭ, ᱩᱱᱤ ᱠᱷᱚᱱ ᱢᱟᱨᱟᱝ ᱫᱚ ᱪᱤᱞᱤ ᱵᱟᱹᱱᱩᱜ ᱠᱚᱣᱟ᱾ ᱡᱟᱦᱟᱸᱭ ᱦᱟᱨᱟ ᱵᱩᱨᱩᱭᱮᱫ ᱢᱮᱭᱟᱭ, ᱯᱟᱞᱚᱱᱮᱫ ᱢᱮᱭᱟᱭ, ᱯᱟᱞᱚᱱ ᱠᱚᱨᱛᱟ, ᱩᱱᱤᱜᱮ ᱢᱟᱨᱟᱝ ᱵᱩᱨᱩ᱾ ᱢᱟᱨᱟᱝ ᱵᱩᱨᱩᱣᱟᱜ ᱡᱤᱣᱤ ᱵᱮᱜᱚᱨ ᱠᱤ ᱢᱤᱫᱴᱟᱝ ᱦᱚᱲᱟᱜ ᱡᱚᱢ ᱧᱩ ᱫᱟᱲᱮ ᱛᱟᱦᱮᱱᱟ? ᱩᱱᱤ ᱦᱟᱨᱟ ᱵᱩᱨᱩᱣᱟᱭ? ᱠᱟᱡᱮ ᱱᱚᱣᱟ ᱵᱟᱲᱟᱭ ᱦᱩᱭᱩᱜ ᱛᱟᱢᱟ᱾ ᱟᱵᱚᱣᱟᱜ ᱫᱷᱚᱨᱚᱢ ᱨᱮᱱᱟᱜ ᱟᱯᱟᱞᱦᱮᱫ ᱠᱟᱛᱷᱟ ᱵᱟᱝ ᱵᱟᱰᱟᱭ ᱠᱟᱛᱮ ᱩᱞᱴᱟᱹ ᱯᱟᱞᱴᱟ ᱞᱟᱹᱭ ᱞᱮᱠᱷᱟᱱ ᱵᱟᱹᱱᱩᱜᱼᱟ᱾ ᱟᱢ ᱫᱚ ᱡᱮ ᱟᱢᱟᱜ ᱦᱚᱲᱢᱚ ᱨᱮ ᱡᱮ ᱱᱚᱣᱟ ᱡᱮ ᱥᱟᱹᱨᱤ, ᱡᱮ ᱚᱠᱟ ᱮᱠᱢᱟᱛᱨᱚ ᱡᱤᱣᱤ ᱜᱮ ᱥᱟᱹᱨᱤ, ᱚᱠᱚᱭ ᱟᱛᱢᱟᱭ ᱢᱮᱱ ᱠᱮᱫ, ᱚᱠᱚᱭ ᱜᱚᱰ ᱮ ᱢᱮᱱ ᱠᱮᱫ, ᱫᱟᱜ ᱫᱚ 10ᱴᱤ ᱦᱩᱭᱩᱜᱼᱟ᱾ ᱤᱧ ᱫᱚ ᱫᱟᱜ ᱜᱤᱧ ᱞᱟᱹᱭᱟ, ᱯᱟᱱᱤ ᱫᱚ ᱵᱟᱹᱧ ᱞᱟᱹᱭᱟ, ᱣᱟᱴᱟᱨ ᱦᱚᱸ ᱵᱟᱹᱧ ᱞᱟᱹᱭᱟ, ᱡᱚᱞ ᱦᱚᱸ ᱵᱟᱹᱧ ᱞᱟᱹᱭᱟ᱾ ᱤᱧ ᱡᱩᱫᱤ ᱣᱟᱴᱟᱨ ᱤᱧ ᱞᱟᱹᱭᱟ, ᱯᱟᱱᱤᱧ ᱞᱟᱹᱭᱟ, ᱛᱟᱦᱚᱞᱮ ᱤᱧᱟᱹᱜ ᱥᱟᱱᱛᱟᱲᱚᱛᱛᱚ ᱪᱟᱵᱟᱜ ᱛᱤᱧᱟ, ᱤᱧᱟᱹᱜ ᱚᱥᱛᱤᱛᱛᱚ ᱪᱟᱵᱟᱜ ᱛᱤᱧᱟ᱾ ᱤᱧ ᱫᱚ ᱫᱟᱜ ᱜᱤᱧ ᱞᱟᱹᱭᱟ᱾ ᱠᱟᱡᱮᱭ ᱱᱚᱜᱼᱚ ᱱᱚᱣᱟ ᱵᱟᱲᱟᱭ ᱦᱩᱭᱩᱜᱼᱟ᱾ ᱟᱵᱚ ᱱᱚᱣᱟ ᱠᱚ ᱡᱩᱫᱤ ᱵᱚᱱ ᱵᱟᱰᱟᱭᱟ, ᱚᱱᱟ ᱛᱮᱜᱮ ᱟᱵᱚ ᱫᱚ ᱥᱟᱹᱨᱤ ᱵᱚᱱ ᱥᱟᱨᱦᱟᱣᱮᱭᱟ᱾ ᱟᱵᱚ ᱜᱚᱴ ᱥᱤᱢ ᱡᱚᱢ ᱠᱟᱛᱮ ᱟᱢ ᱞᱮ ᱥᱟᱨᱦᱟᱣ, ᱟᱢ ᱦᱚᱛᱮᱡ ᱛᱮ, ᱟᱢᱟᱜ ᱫᱟᱲᱮ ᱦᱚᱛᱮᱡ ᱛᱮ ᱛᱮᱦᱮᱧ ᱢᱤᱦᱩ, ᱢᱮᱨᱚᱢ, ᱰᱟᱝᱨᱟ ᱟᱞᱮ ᱡᱷᱚᱛᱚ ᱞᱮ ᱧᱟᱢᱮᱫ ᱠᱚᱣᱟ᱾ ᱱᱩᱠᱩ ᱠᱟᱡᱮ ᱱᱚᱣᱟ ᱠᱚ ᱞᱟᱹᱭ ᱞᱮᱠᱷᱟᱱ ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱤᱫᱴᱟᱝ ᱥᱚᱨᱮᱥ ᱡᱟᱹᱛᱤᱭᱟᱜ ᱥᱚᱨᱮᱥ ᱠᱟᱛᱷᱟ᱾ ᱮᱵᱚᱝ ᱵᱷᱟᱥᱟ ᱥᱚᱨᱮᱥᱟ, ᱵᱷᱟᱥᱟ ᱠᱤᱥᱟᱹᱲᱟ᱾ ᱟᱵᱚᱣᱟᱜ ᱢᱤᱫᱴᱟᱝ ᱜᱮ ᱚᱵᱷᱟᱵᱽ ᱛᱟᱦᱮᱸ ᱠᱟᱱ ᱛᱟᱵᱚᱱᱟ, ᱪᱤᱠᱤ, ᱱᱤᱡᱚᱥᱥᱚ ᱞᱤᱯᱤ, ᱚᱱᱟ ᱜᱩᱨᱩ ᱜᱚᱢᱠᱮ ᱮᱢ ᱟᱠᱟᱫ ᱵᱚᱱᱟ᱾ ᱟᱵᱚ ᱫᱚ ᱱᱤᱛᱚᱜ ᱫᱚ ᱮᱠᱫᱚᱢ ᱥᱚᱭᱚᱝ ᱥᱚᱢᱯᱩᱨᱱᱚ ᱡᱟᱹᱛᱤ ᱠᱟᱱ ᱜᱮᱭᱟ ᱵᱚᱱ᱾ ᱪᱤᱠᱤ ᱨᱮᱱᱟᱜ ᱚᱵᱷᱟᱵᱽ ᱛᱟᱦᱮᱸ ᱠᱟᱱᱟ, ᱛᱤᱱ ᱯᱩᱨᱱᱚ ᱚᱱᱟ ᱯᱩᱨᱚᱱ ᱟᱠᱟᱱᱟ᱾ ᱠᱟᱡᱮ ᱛᱮᱦᱮᱧ ᱟᱵᱚ ᱵᱩᱡᱷᱟᱹᱣ ᱦᱩᱭᱩᱜ ᱛᱟᱵᱚᱱᱟ᱾ ᱟᱢ ᱟᱹᱰᱤ ᱦᱚᱲ ᱜᱩᱨᱩ ᱜᱚᱢᱠᱮ ᱞᱟᱹᱭ ᱠᱟᱫ, ᱫᱷᱚᱨᱚᱢ ᱨᱮᱱᱟᱜ ᱦᱟᱺᱰᱤ ᱧᱩ ᱫᱚ ᱵᱟᱵᱚᱱ ᱧᱩᱭᱟ, ᱡᱚᱠᱷᱟ ᱡᱟᱹᱱᱤᱡ ᱨᱟᱱ ᱞᱮᱠᱟ ᱧᱩ ᱢᱮ᱾ ᱨᱟᱱ ᱫᱟᱜ ᱪᱮᱫ ᱠᱚ ᱢᱮᱛᱟᱜᱼᱟ ᱵᱟᱹᱵᱩ? ᱨᱟᱱ ᱫᱟᱜ ᱪᱮᱫ ᱠᱚ ᱢᱮᱛᱟᱜᱼᱟ? ᱠᱩᱥᱟᱹᱞ ᱫᱟᱜ ᱪᱮᱫ ᱠᱚ ᱢᱮᱛᱟᱜᱼᱟ? ᱟᱢ ᱛᱟᱦᱞᱮ ᱚᱱᱟ ᱥᱨᱤᱝᱠᱷᱚᱞᱟ ᱨᱮ, ᱚᱱᱟ ᱠᱩᱥᱟᱹᱞ ᱫᱟᱜ ᱨᱮ ᱟᱢ ᱟᱵᱚᱫᱽᱫᱷᱚ ᱵᱟᱹᱱᱩᱜ ᱢᱮᱭᱟ ᱪᱮᱫᱟᱜ? ᱟᱢ ᱟᱢᱛᱮ ᱛᱮᱦᱮᱧ ᱟᱢᱟᱜ ᱚᱱᱮ ᱚᱱᱟ ᱟᱹᱨᱤ, ᱱᱚᱣᱟ ᱥᱨᱤᱝᱠᱷᱚᱞᱟ, ᱱᱤᱭᱚᱢ ᱱᱮᱢᱟᱪᱟᱨ ᱟᱢ ᱛᱟᱞᱚᱢ ᱫᱟ᱾ ᱨᱟᱱ ᱫᱟᱜ ᱡᱩᱫᱤ ᱟᱢ ᱡᱟᱦᱟᱸᱭ ᱨᱟᱱ ᱵᱟᱹᱴᱤ ᱡᱩᱫᱤ ᱢᱤᱫᱴᱟᱝ ᱵᱳᱛᱚᱞ ᱛᱮ ᱨᱟᱱ ᱮ ᱮᱢᱟᱢᱟ, ᱚᱱᱟ ᱢᱤᱫ ᱫᱷᱟᱣ ᱛᱮᱢ ᱧᱩᱭᱟ ᱥᱮ ᱚᱱᱟ ᱢᱟᱛᱨᱟ ᱢᱮᱱᱟᱜᱼᱟ, ᱜᱮᱭᱟᱱ ᱢᱮᱱᱟᱜᱼᱟ, ᱚᱱᱟ ᱫᱚ ᱢᱤᱫᱴᱟᱝ ᱥᱩᱯᱤ ᱟᱛᱮᱢ ᱧᱩᱭᱟ? ᱵᱟᱹᱲᱛᱤᱢ ᱧᱩ ᱞᱮᱠᱷᱟᱱ ᱫᱚ ᱥᱟᱵᱷᱟᱵᱤᱠ ᱜᱮ᱾ ᱟᱵᱚᱣᱟᱜ ᱪᱚᱰᱚᱨ ᱥᱟᱹᱨᱤ ᱚᱱᱟ ᱧᱩ ᱛᱮᱫᱚ ᱦᱚᱲ ᱫᱚ ᱵᱟᱠᱚ ᱵᱟᱹᱲᱤᱡᱚᱜᱼᱟ᱾ ᱮᱵᱚᱝ ᱱᱚᱣᱟ ᱦᱟᱺᱰᱤ ᱠᱚ ᱫᱚᱦᱚᱭᱟ ᱵᱚᱦᱩ ᱟᱹᱰᱤ ᱩᱛᱟᱹᱨ ᱫᱟᱨᱮ ᱨᱮᱱᱟᱜ ᱚᱱᱟ ᱨᱟᱥᱟ ᱛᱮ, ᱱᱟᱹᱲᱤ ᱨᱮᱦᱮᱫ ᱛᱮ, ᱮᱵᱚᱝ ᱢᱤᱫᱴᱟᱝ ᱨᱟᱥᱟ ᱨᱮ ᱯᱚᱨᱤᱱᱚᱛᱚᱜᱼᱟ᱾ ᱚᱱᱟ ᱨᱮᱱᱟᱜ ᱫᱷᱚᱨᱚᱢ ᱨᱮᱱᱟᱜ ᱩᱫᱟᱦᱚᱨᱚᱱ ᱛᱮ ᱞᱟᱹᱭᱫᱟ, ᱱᱚᱜᱼᱚᱭ ᱦᱟᱺᱰᱤ ᱡᱟᱦᱟᱸ ᱪᱮᱫ ᱞᱮᱠᱟ ᱟᱹᱰᱤ ᱨᱟᱥᱟ ᱨᱮᱱᱟᱜ ᱫᱟᱨᱮ ᱨᱮᱱᱟᱜ ᱤᱭᱟᱹᱛᱮ ᱵᱮᱱᱟᱣ ᱮᱱᱟ, ᱚᱱᱮ ᱚᱱᱠᱟ ᱟᱢᱟᱜ ᱟᱹᱰᱤ ᱢᱩᱠᱷᱤ ᱢᱚᱱ, ᱟᱹᱰᱤ ᱢᱚᱦᱰᱟ ᱢᱚᱱ, ᱢᱤᱫᱴᱟᱝ ᱢᱚᱦᱰᱟᱭ ᱢᱮ ᱟᱨ ᱥᱩᱯᱨᱩᱫᱚᱜ ᱢᱮ ᱢᱟᱨᱟᱝ ᱵᱩᱨᱩ ᱴᱷᱮᱱ᱾ ᱱᱚᱣᱟ ᱢᱤᱫᱴᱟᱝ ᱟᱹᱰᱤ ᱢᱟᱨᱟᱝ ᱩᱯᱨᱩᱢ᱾ ᱟᱢᱟᱜ ᱫᱷᱚᱱ ᱨᱮ ᱢᱚᱱ ᱢᱟᱱᱮ ᱟᱹᱛᱤᱧ ᱟᱠᱟᱱ ᱛᱟᱢᱟ, ᱚᱸᱰᱮ ᱵᱚᱞᱚ ᱟᱠᱟᱱ ᱛᱟᱢᱟ, ᱚᱱᱟᱨᱮ ᱟᱢᱟᱜ ᱮᱨᱟ ᱩᱨᱩ ᱨᱮ ᱵᱤᱵᱷᱤᱱᱱᱚ ᱤᱭᱟᱹᱨᱮ ᱵᱟᱝ, ᱚᱱᱟ ᱠᱚ ᱡᱷᱚᱛᱚ ᱩᱯᱲᱟᱹᱣ ᱟᱹᱜᱩᱭ ᱛᱟᱢ ᱛᱮᱦᱮᱧ᱾ ᱛᱮᱦᱮᱧ ᱩᱯᱲᱟᱹᱣ ᱟᱹᱜᱩ ᱠᱟᱛᱮ ᱢᱤᱫᱴᱟᱝ ᱢᱚᱱ ᱨᱮ, ᱚᱱᱟ ᱫᱚ ᱟᱢᱟᱜ ᱵᱷᱚᱠᱛᱤ ᱢᱩᱞᱚᱠ ᱢᱚᱱ, ᱟᱢᱟᱜ ᱥᱨᱚᱫᱷᱟ ᱢᱚᱱ, ᱱᱚᱜᱼᱚ ᱱᱟᱛᱮ ᱢᱟᱨᱟᱝ ᱵᱩᱨᱩ ᱴᱷᱮᱱ ᱥᱩᱯᱨᱩᱫᱚᱜ ᱢᱮ, ᱜᱚᱸᱥᱟᱭ ᱱᱚᱜᱼᱚᱭ ᱤᱧ ᱢᱟ᱾ ᱱᱚᱣᱟ ᱫᱚ ᱡᱷᱚᱛᱚ ᱫᱷᱚᱨᱚᱢ ᱨᱮᱜᱮ ᱢᱮᱱᱟᱜᱼᱟ᱾ ᱫᱟᱜ ᱪᱚᱰᱚᱨ ᱞᱮᱠᱷᱟᱱ ᱜᱮ ᱟᱢ ᱯᱚᱵᱤᱛᱨᱚ ᱦᱚᱸ ᱚᱠᱚᱭ ᱞᱟᱹᱭ ᱫᱟᱭ? ᱛᱟᱦᱞᱮ ᱱᱩᱠᱩ ᱤᱭᱟᱹ ᱫᱚ, ᱱᱩᱠᱩ ᱫᱤᱠᱩ ᱠᱚ ᱦᱤᱱᱫᱩ ᱠᱚ ᱡᱷᱚᱛᱚ ᱠᱚ ᱯᱚᱵᱤᱛᱨᱚ ᱢᱚᱱ ᱨᱮᱱ ᱦᱚᱲ ᱠᱚ ᱦᱩᱭ ᱠᱚᱜᱼᱟ᱾ ᱪᱮᱫᱟᱜ ᱫᱤᱱ ᱦᱤᱞᱳᱜ ᱟᱠᱚᱨᱮᱱ ᱱᱩᱱᱟᱹᱜ ᱯᱮᱯᱟᱨ ᱮᱢ ᱚᱰᱚᱠ ᱞᱮᱠᱷᱟᱱ ᱱᱤᱡᱮᱨ ᱛᱤᱱᱟᱹᱜ ᱫᱷᱚᱨᱥᱚᱱ, ᱛᱤᱱᱟᱹᱜ ᱠᱷᱩᱱ, ᱛᱤᱱᱟᱹᱜ ᱢᱟᱯᱟᱜ ᱜᱚᱯᱚᱡ, ᱛᱤᱱᱟᱹᱜ ᱴᱟᱠᱟ ᱠᱚ ᱠᱩᱢᱵᱽᱲᱩᱭᱮᱫᱟ ᱵᱟᱢᱲᱮ ᱦᱚᱲ ᱦᱩᱭ ᱠᱟᱛᱮ᱾ ᱛᱟᱦᱞᱮ ᱫᱟᱜ ᱪᱚᱰᱚᱨ ᱞᱮᱠᱷᱟᱱ ᱟᱹᱰᱤ ᱠᱚ ᱯᱚᱵᱤᱛᱨᱚ ᱠᱚᱜᱼᱟ ᱛᱚ᱾ ᱚᱱᱟ ᱠᱚᱫᱚ ᱵᱟᱝ᱾ ᱠᱟᱡᱮ ᱡᱩᱫᱤ ᱟᱵᱚ ᱡᱟᱦᱟᱸ, ᱟᱵᱚ ᱫᱚ ᱦᱚᱲ ᱮᱲᱮ ᱠᱟᱛᱮ ᱡᱚᱡᱚᱢ ᱦᱚᱲ ᱫᱚ ᱵᱟᱝ ᱠᱟᱱᱟ ᱵᱚᱱ, ᱟᱵᱚ ᱫᱚ ᱛᱟᱭᱚᱢ ᱦᱚᱲ ᱫᱚ ᱵᱟᱝ ᱠᱟᱱᱟ ᱵᱚᱱ, ᱟᱵᱚ ᱠᱚ ᱛᱟᱭᱚᱢ ᱠᱟᱛᱮ ᱠᱚ ᱫᱚᱦᱚ ᱟᱠᱟᱫ᱾ ᱠᱟᱡᱮ ᱛᱮᱦᱮᱧ ᱟᱵᱚ ᱱᱚᱣᱟ ᱠᱟᱛᱷᱟ ᱞᱟᱹᱭ ᱞᱟᱹᱭᱛᱮ ᱟᱹᱰᱤ ᱵᱟᱹᱲᱛᱤ ᱤᱫᱤ ᱠᱮᱫ ᱛᱟᱵᱚᱱᱟ᱾ ᱯᱚᱨᱚᱵᱚᱨᱛᱤ ᱥᱚᱢᱚᱭ ᱨᱮ ᱵᱮᱥᱤ ᱧᱟᱢ ᱞᱮᱱᱠᱷᱟᱱ ᱟᱵᱚᱣᱟᱜ ᱞᱟᱠᱪᱟᱨ, ᱟᱵᱚᱣᱟᱜ ᱫᱷᱚᱨᱢᱚ, ᱟᱵᱚᱣᱟᱜ ᱥᱟᱦᱤᱛᱛᱚ, ᱟᱵᱚᱣᱟᱜ ᱮᱱᱮᱡ, ᱟᱵᱚᱣᱟᱜ ᱥᱮᱨᱮᱧ, ᱱᱚᱣᱟ ᱠᱚ ᱟᱵᱚ ᱛᱤᱱᱟᱹᱜ ᱥᱚᱢᱟᱡᱽ ᱨᱮᱵᱚᱱ ᱯᱨᱚᱪᱟᱨ ᱫᱟᱲᱮᱭᱟᱜᱼᱟ, ᱛᱤᱱᱟᱹᱜ ᱥᱚᱢᱟᱡᱽ ᱨᱮᱱ ᱦᱚᱲ ᱵᱚᱱ ᱥᱚᱪᱮᱛᱚᱱ ᱫᱟᱲᱮᱭᱟᱠᱚᱣᱟ, ᱟᱨ ᱡᱷᱚᱛᱚ ᱦᱚᱲ ᱚᱱᱟ ᱠᱚ ᱥᱮᱬᱟ ᱫᱟᱲᱮᱭᱟᱜᱼᱟ᱾ ᱧᱮᱞᱟᱵᱚᱱ ᱟᱵᱚ ᱫᱚ ᱢᱟᱱᱮ ᱟᱵᱚ ᱞᱮᱠᱟᱱ ᱨᱟᱹᱥᱠᱟᱹ ᱨᱚᱢᱚᱡᱽ ᱡᱟᱹᱛᱤ ᱫᱷᱟᱹᱨᱛᱤ ᱨᱮ ᱵᱟᱹᱱᱩᱜ ᱠᱚᱣᱟ᱾ ᱟᱨ ᱟᱵᱚ ᱛᱤᱥ ᱦᱚᱸ ᱵᱟᱵᱚᱱ ᱟᱫᱚᱜᱼᱟ᱾ ᱮᱴᱟᱜ ᱡᱟᱹᱛᱤ ᱠᱚ ᱟᱫᱚᱜᱼᱟ, ᱮᱴᱟᱜ ᱡᱟᱹᱛᱤ ᱠᱚ ᱫᱷᱚᱨᱢᱟᱱᱛᱚᱨᱤ, ᱟᱵᱚ ᱮᱲᱮ ᱠᱟᱛᱷᱟ ᱞᱟᱹᱭ ᱠᱟᱛᱮ ᱟᱹᱰᱤ ᱦᱚᱲ ᱠᱚ ᱫᱷᱚᱨᱢᱟᱱᱛᱚᱨᱤᱛ ᱠᱟᱱᱟ᱾ ᱠᱤᱱᱛᱩ ᱱᱤᱛᱚᱜ ᱫᱚ ᱟᱢᱟᱜ ᱧᱮᱞ ᱢᱮ, ᱟᱵᱚ ᱱᱚᱜᱼᱚᱭ ᱛᱩᱲᱩᱠ ᱵᱟᱝ, ᱛᱩᱲᱩᱠ ᱮᱴᱟᱜ ᱫᱷᱚᱨᱚᱢ ᱵᱟᱭ ᱪᱟᱞᱟᱜᱼᱟ᱾ ᱱᱚᱜᱼᱚᱭ ᱡᱮ 1 ᱢᱟᱥ ᱫᱷᱚᱨᱮ, 1 ᱪᱟᱸᱫᱚ ᱫᱷᱚᱨᱮ ᱟᱠᱚᱣᱟᱜ ᱛᱤᱱᱟᱹᱜ ᱱᱤᱭᱚᱢ, ᱛᱤᱱᱟᱹᱜ ᱱᱤᱥᱴᱷᱟ, ᱵᱮᱲᱟ ᱰᱩᱵᱩᱡ ᱞᱮᱱᱠᱷᱟᱱ ᱛᱚᱵᱮ ᱟᱹᱱᱤᱡ ᱫᱟᱠᱟ ᱠᱚ ᱡᱚᱢᱟ᱾ ᱦᱟᱱᱮ ᱵᱷᱳᱨ ᱨᱮ ᱫᱟᱠᱟ ᱠᱚ ᱡᱚᱢ ᱠᱮᱫᱟ, ᱛᱟᱦᱞᱮ 1 ᱪᱟᱸᱫᱚ ᱫᱤᱱ ᱩᱱᱤ ᱟᱭᱟᱜ ᱯᱟᱞᱚᱱ ᱮᱫᱟᱭ᱾ ᱟᱨ ᱟᱵᱚ ᱫᱚ 1 ᱫᱤᱱ 2 ᱫᱤᱱ ᱯᱟᱞᱚᱱ ᱨᱮ ᱟᱵᱚᱣᱟᱜ ᱢᱟᱱᱮ ᱚᱵᱚᱦᱮᱞᱟ ᱢᱮᱱᱟᱜ ᱛᱟᱵᱚᱱᱟ᱾ ᱟᱢᱟᱜ ᱵᱷᱚᱠᱛᱤ ᱫᱚ, ᱟᱢᱟᱜ ᱚᱱᱛᱚᱨ ᱫᱚ ᱦᱟᱹᱱᱤ ᱧᱮᱞ ᱛᱟᱢᱟ, ᱟᱢ ᱢᱟᱱᱮ ᱧᱮᱧᱮᱞᱤᱡ ᱫᱚ ᱦᱟᱹᱱᱤ ᱢᱮᱱᱟᱭᱟ᱾ ᱠᱟᱡᱮ ᱚᱱᱟ ᱪᱤᱱᱛᱟᱹ ᱵᱷᱟᱵᱽᱱᱟ ᱠᱟᱛᱮ ᱟᱵᱚᱣᱟᱜ ᱢᱟᱱᱚᱛ ᱨᱮᱱᱟᱜ ᱢᱚᱱ ᱵᱚᱱ ᱛᱮᱭᱟᱨ ᱢᱟ, ᱟᱵᱚᱣᱟᱜ ᱵᱷᱚᱠᱛᱤ ᱨᱮᱱᱟᱜ ᱢᱚᱱ ᱵᱚᱱ ᱛᱮᱭᱟᱨ ᱢᱟ᱾ ᱱᱚᱣᱟ ᱠᱚ ᱡᱩᱫᱤ ᱟᱵᱚ ᱴᱷᱤᱠ ᱵᱚᱱ ᱯᱟᱞᱚᱱᱟ, ᱟᱵᱚ ᱴᱷᱤᱠ ᱵᱚᱱ ᱛᱟᱦᱮᱱᱟ᱾ ᱫᱷᱟᱹᱨᱛᱤ ᱨᱮ ᱡᱷᱚᱛᱚ ᱡᱟᱹᱛᱤ ᱜᱮ ᱡᱚᱠᱷᱚᱱ ᱠᱚ ᱯᱟᱞᱚᱱᱟ, ᱟᱵᱚ ᱪᱮᱫᱟᱜ ᱟᱵᱚᱣᱟᱜ ᱫᱷᱚᱨᱚᱢ ᱨᱮ, ᱟᱵᱚᱣᱟᱜ ᱠᱚᱨᱚᱢ ᱨᱮ, ᱟᱵᱚᱣᱟᱜ ᱞᱟᱠᱪᱟᱨ, ᱟᱵᱚᱣᱟᱜ ᱱᱮᱢᱟᱪᱟᱨ ᱨᱮ, ᱱᱚᱣᱟ ᱨᱮ ᱵᱟᱵᱚᱱ ᱛᱟᱦᱮᱱᱟ ᱪᱮᱫᱟᱜ? ᱜᱩᱨᱩ ᱜᱚᱢᱠᱮ ᱞᱟᱹᱭ, ᱪᱮᱫᱟᱜ ᱵᱟᱵᱚᱱ ᱢᱤᱫᱚᱜ ᱫᱟᱫᱟ? ᱟᱵᱚ ᱱᱤᱛᱚᱜ ᱩᱱᱤ ᱞᱟᱹᱭ, ᱪᱮᱫᱟᱜ ᱠᱟᱛᱷᱟᱭ ᱞᱟᱹᱭᱫᱟ, ᱪᱮᱫᱟᱜ ᱵᱟᱵᱚᱱ ᱢᱤᱫᱚᱜ? ᱢᱤᱫ ᱜᱮᱛᱟᱵᱚᱱ ᱨᱚᱲ, ᱢᱤᱫ ᱜᱮᱛᱟᱵᱚᱱ ᱟᱹᱨᱤᱪᱟᱹᱞᱤ, ᱢᱤᱫ ᱜᱮᱛᱟᱵᱚᱱ ᱫᱷᱟᱹᱛᱩ ᱛᱚᱛᱚ, ᱪᱮᱫᱟᱜ ᱵᱟᱵᱚᱱ ᱢᱤᱫᱚᱜᱼᱟ? ᱛᱚ ᱟᱵᱚ ᱪᱮᱫᱟᱜ ᱠᱟᱛᱷᱟ ᱛᱮᱦᱮᱧ ᱟᱵᱚ ᱯᱩᱨᱱᱟᱝᱜᱚ ᱨᱮ ᱟᱹᱜᱩᱭ ᱦᱩᱭᱩᱜ ᱛᱟᱵᱚᱱᱟ, ᱟᱵᱚ ᱢᱤᱫᱚᱜ ᱦᱩᱭᱩᱜ ᱛᱟᱵᱚᱱᱟ, ᱥᱩᱞᱩᱠᱚᱜ ᱦᱩᱭᱩᱜ ᱛᱟᱵᱚᱱᱟ᱾ ᱦᱚᱲ ᱠᱷᱟᱱ ᱜᱮ ᱯᱮᱲᱟ ᱨᱮᱱᱟᱜ ᱵᱷᱟᱵᱽ ᱟᱨ ᱵᱷᱟᱵᱽᱱᱟ ᱟᱵᱚᱣᱟᱜ ᱚᱱᱛᱚᱨ ᱨᱮ ᱚᱱᱟ ᱤᱭᱟᱹ ᱢᱟᱱᱮ ᱪᱮᱫ ᱢᱮᱱᱫᱟ, ᱜᱟᱞᱟᱝ ᱫᱚᱦᱚᱭ ᱦᱩᱭᱩᱜᱼᱟ᱾ ᱠᱟᱡᱮ ᱱᱚᱜᱼᱚ ᱱᱟ ᱠᱚ ᱪᱤᱱᱛᱟᱹᱭ ᱛᱟᱵᱚᱱ ᱯᱮ, ᱪᱤᱱᱛᱟᱹᱭᱟᱵᱚᱱ, ᱪᱤᱱᱛᱟᱹᱭ ᱛᱟᱵᱚᱱ ᱯᱮ, ᱵᱟᱝ ᱪᱤᱱᱛᱟᱹᱭᱟᱵᱚᱱ᱾ ᱮᱵᱚᱝ ᱟᱵᱚᱣᱟᱜ ᱥᱚᱢᱟᱡᱽ ᱯᱚᱨᱤᱠᱟᱴᱷᱟᱢᱳ ᱡᱮᱢᱚᱱ ᱦᱟᱯᱲᱟᱢ ᱠᱚᱠᱚ ᱫᱚᱦᱚ ᱟᱠᱟᱫᱟ, ᱵᱮᱱᱟᱣ ᱟᱠᱟᱫ ᱵᱚᱱᱟ ᱠᱚ, ᱦᱮᱸ, ᱚᱱᱟ ᱟᱵᱚ ᱵᱷᱟᱜᱮ ᱞᱮᱠᱟ ᱵᱚᱱ ᱢᱟᱱᱟᱣ ᱞᱮᱠᱷᱟᱱ ᱜᱮ, ᱵᱷᱟᱜᱮ ᱞᱮᱠᱟ ᱵᱚᱱ ᱡᱚᱛᱚᱱ ᱞᱮᱠᱷᱟᱱ ᱜᱮ ᱟᱵᱚ ᱡᱟᱹᱛᱤ ᱡᱩᱜᱽ ᱡᱤᱭᱟᱹᱲ ᱛᱟᱦᱮᱱᱟ ᱮᱵᱚᱝ ᱥᱚᱨᱮᱥ ᱡᱟᱹᱛᱤ ᱞᱮᱠᱟᱛᱮ ᱫᱷᱟᱹᱨᱛᱤ ᱨᱮ ᱟᱵᱚ ᱵᱚᱱ ᱢᱟᱲᱛᱟᱨ ᱥᱮ ᱨᱟᱠᱟᱵᱟ᱾ ᱱᱤᱭᱟᱹ ᱠᱚ ᱞᱟᱹᱭ ᱠᱟᱛᱮ ᱜᱮ ᱥᱟᱱᱟᱢ ᱠᱚᱜᱮ ᱤᱧᱟᱹᱜ ᱢᱟᱱᱚᱛ ᱟᱨ ᱡᱚᱦᱟᱨ ᱞᱟᱹᱭ ᱠᱟᱛᱮ ᱡᱚᱦᱟᱨ᱾